ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ᱾ ᱟᱨ ᱱᱚᱰᱮ ᱵᱚᱱ ᱧᱮᱞᱟ ᱢᱤᱫᱴᱟᱝ ᱥᱟᱭᱤᱱ ᱵᱳᱨᱰ ᱴᱟᱸᱜᱟᱣ ᱢᱮᱱᱟᱜᱼᱟ᱾ ᱟᱨ ᱱᱚᱰᱮ ᱵᱚᱱ ᱧᱮᱞᱮ ᱠᱟᱱᱟ ᱦᱟᱸᱜ ᱢᱤᱫ ᱟᱹᱰᱤ ᱢᱚᱦᱟᱱ ᱢᱟᱹᱱᱢᱤ, ᱟᱹᱰᱤ ᱢᱟᱨᱟᱝ ᱵᱤᱜᱽᱜᱟᱱᱤ ᱜᱮ ᱩᱰᱩᱠ ᱠᱟᱱᱟᱭ, ᱟᱨ ᱵᱤᱜᱽᱜᱟᱱ ᱡᱩᱠᱛᱤᱵᱟᱫᱤ ᱨᱩᱵᱤᱱ ᱦᱮᱢᱵᱨᱚᱢ᱾ ᱛᱚ ᱨᱩᱵᱤᱱ ᱦᱮᱢᱵᱨᱚᱢ ᱤᱧ ᱤᱫᱤ ᱠᱟᱛᱮ ᱡᱟᱦᱟᱸ SNB live ᱚᱱᱟ ᱪᱮᱱᱮᱞ ᱨᱮ ᱦᱮᱡ ᱟᱠᱟᱱᱟᱭ ᱦᱟᱸᱜ, ᱤᱧ ᱤᱫᱤ ᱠᱟᱛᱮ ᱨᱚᱲ ᱟᱠᱟᱜᱼᱟ᱾ ᱡᱟᱦᱟᱸᱭ ᱠᱚ ᱚᱱᱟ ᱵᱷᱤᱰᱤᱭᱳ ᱵᱚᱱ ᱧᱮᱞ ᱟᱠᱟᱫᱼᱟ ᱠᱚᱢ ᱵᱮᱥᱤ ᱦᱟᱸᱜ, ᱟᱫᱚ ᱚᱱᱟ ᱵᱷᱤᱰᱤᱭᱳ ᱨᱮ ᱡᱟᱦᱟᱸ ᱠᱚᱭ ᱨᱚᱲ ᱟᱠᱟᱫ ᱤᱧ ᱤᱫᱤ ᱠᱟᱛᱮ, ᱚᱱᱟ ᱠᱟᱹᱡ ᱨᱤᱯᱞᱟᱭ ᱵᱚᱱ ᱮᱢᱟ᱾ ᱟᱨ ᱛᱮᱦᱮᱧ ᱦᱟᱸᱜ ᱵᱚᱱ ᱧᱮᱞᱮ ᱠᱟᱱᱟ ᱱᱚᱜᱼᱚᱭ ᱱᱚᱰᱮ ᱦᱟᱸᱜ ᱠᱟᱹᱡ ᱱᱟᱥᱮᱱᱟᱜ ᱩᱱᱤ ᱪᱷᱚᱵᱤᱧ ᱟᱸᱠᱟᱣ ᱟᱠᱟᱫ ᱛᱟᱭᱟ ᱱᱟᱥᱮᱱᱟᱜ, ᱡᱟᱛᱮ ᱢᱟᱹᱱᱢᱤ ᱠᱚ ᱵᱩᱡᱷᱟᱹᱣ ᱫᱟᱲᱮᱭᱟᱜ ᱢᱟ᱾ ᱟᱨ ᱩᱱᱤ ᱪᱮᱫ ᱠᱚ ᱞᱟᱹᱭ ᱟᱠᱟᱫ ᱟᱭ ᱦᱟᱸᱜ, ᱤᱧ ᱫᱚ ᱢᱤᱫᱴᱟᱝ ᱵᱟᱝᱢᱟ ᱡᱟᱦᱟᱸ ᱤᱧ ᱱᱟᱭᱠᱮ ᱠᱟᱹᱱᱟᱹᱧ, ᱢᱮᱱᱴᱟᱞᱤᱴᱤ ᱰᱤᱥᱚᱨᱰᱟᱨ ᱡᱟᱦᱟᱸ ᱵᱮᱢᱟᱨ ᱧᱟᱢ ᱟᱠᱟᱫᱤᱧᱟ, ᱱᱚᱜᱼᱚ ᱱᱚᱝᱠᱟᱱᱟᱜ ᱢᱤᱫᱴᱟᱝ ᱠᱟᱛᱷᱟ ᱦᱟᱸᱜ ᱞᱟᱹᱭᱮᱫᱼᱟᱭ ᱡᱮ ᱢᱟᱹᱱᱢᱤ ᱵᱷᱩᱞ ᱵᱷᱟᱞ ᱵᱟᱹᱲᱤᱡ ᱵᱟᱨᱛᱟᱭ ᱮᱢᱟ ᱠᱚ ᱠᱟᱱᱟ᱾ ᱟᱨ ᱱᱚᱰᱮ ᱠᱷᱚᱱᱟᱜ ᱡᱟᱦᱟᱸ ᱵᱟᱨᱛᱟᱭ ᱮᱢᱚᱜ ᱠᱟᱱᱟ ᱵᱟᱝᱢᱟ ᱦᱟᱸᱜ ᱥᱟᱶᱛᱟ ᱵᱟᱹᱲᱤᱡᱚᱜ ᱞᱮᱠᱟᱱᱟᱜ, ᱚᱱᱠᱟᱱᱟᱜ ᱦᱟᱸᱜ ᱟᱡᱟᱜ ᱩᱭᱟᱹᱭᱩᱢᱟᱹᱱ ᱛᱮ ᱦᱟᱸᱜ ᱥᱮ ᱚᱱᱠᱟᱱᱟᱜ ᱮ ᱞᱟᱹᱭᱮᱫᱼᱟ᱾ ᱟᱨ ᱟᱡ ᱡᱟᱦᱟᱸ ᱠᱚᱭ ᱞᱟᱹᱭᱮᱫᱼᱟ ᱚᱱᱟ ᱫᱚ ᱟᱹᱰᱤ ᱵᱷᱟᱜᱮ, ᱡᱮ ᱟᱵᱚ ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱢᱮᱱᱛᱮ ᱪᱮᱫ ᱦᱚᱸ ᱵᱟᱹᱱᱩᱜᱼᱟ, ᱟᱨ ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱠᱟᱱᱟ᱾ ᱟᱡ ᱫᱚ ᱦᱟᱸᱜ ᱱᱚᱝᱠᱟᱱᱟᱜ ᱠᱟᱛᱷᱟ ᱫᱚᱭ ᱨᱚᱲᱮᱫᱼᱟ᱾ ᱟᱡ ᱫᱚ ᱱᱚᱜᱼᱚ ᱱᱟ ᱠᱟᱛᱷᱟ ᱠᱚ ᱨᱚᱲ ᱛᱟᱞᱟᱛᱮ ᱥᱟᱱᱛᱟᱲ ᱥᱟᱶᱛᱟ ᱨᱮ ᱟᱹᱰᱤ ᱵᱷᱟᱜᱮ ᱢᱮᱥᱮᱡᱽ ᱮ ᱮᱢᱮᱫᱼᱟ᱾ ᱟᱨ ᱛᱮᱦᱮᱧ ᱚᱸᱰᱮ ᱦᱟᱸᱜ ᱡᱟᱦᱟᱸ ᱠᱟᱛᱷᱟ ᱠᱚ ᱟᱡ ᱮ ᱞᱟᱹᱭ ᱟᱠᱟᱫᱼᱟ, ᱡᱷᱚᱛᱚ ᱠᱷᱚᱱᱟᱜ ᱢᱟᱲᱟᱝ ᱨᱮ ᱦᱟᱸᱜ ᱡᱟᱦᱟᱸ ᱤᱧᱟᱹᱜ ᱠᱟᱹᱴᱤᱡ ᱪᱩᱞᱩᱝ ᱵᱷᱤᱰᱤᱭᱳ ᱯᱷᱩᱴᱮᱡᱽ ᱠᱚ ᱜᱮᱫ ᱟᱠᱟᱫ ᱛᱤᱧᱟᱹ ᱦᱟᱸᱜ, ᱚᱱᱟ ᱨᱮ ᱠᱟᱹᱡ ᱵᱚᱱ ᱪᱟᱞᱟᱜᱼᱟ᱾ ᱡᱟᱦᱟᱸ ᱨᱮ ᱢᱚᱱᱳᱡᱟᱜ ᱤᱫᱤ ᱠᱟᱛᱮ ᱟᱨ ᱢᱚᱱᱳᱡᱽ ᱤᱫᱤ ᱠᱟᱛᱮ ᱡᱟᱦᱟᱸ ᱢᱤᱫᱴᱟᱝ ᱨᱚᱲ ᱟᱠᱟᱫ ᱟᱭ ᱥᱮ ᱞᱟᱹᱭ ᱟᱠᱟᱫ ᱟᱭ, ᱤᱧᱟᱹᱜ ᱡᱟᱦᱟᱸ ᱵᱷᱤᱰᱤᱭᱳ ᱚᱱᱟ ᱜᱮᱫ ᱟᱠᱟᱫᱼᱟ ᱠᱚ, ᱜᱮᱫ ᱠᱟᱛᱮ ᱦᱟᱸᱜ ᱠᱟᱹᱡ ᱠᱚ ᱞᱟᱜᱟᱣ ᱟᱠᱟᱫᱼᱟ᱾ ᱵᱟᱝᱢᱟ ᱢᱟᱨᱟᱝ ᱱᱟᱭᱠᱮ ᱞᱟᱹᱭᱚᱜ ᱠᱟᱱᱟ, ᱢᱟᱨᱟᱝ ᱩᱭᱦᱟᱹᱨᱟᱱ ᱦᱚᱲ ᱠᱟᱱᱟᱭ, ᱟᱨ ᱢᱤᱫᱴᱟᱝ ᱢᱟᱹᱱᱢᱤ ᱦᱚᱲᱮ ᱜᱚᱡ ᱮᱱᱟᱭ, ᱫᱩᱠ ᱵᱟᱝ ᱥᱚᱫᱚᱨ ᱠᱟᱛᱮ ᱨᱟᱹᱥᱠᱟᱹᱜ ᱠᱟᱱᱟᱭ, ᱥᱮ ᱚᱠᱟ ᱞᱮᱠᱟᱱ ᱢᱟᱱᱚᱥᱤᱠᱚᱛᱟ ᱛᱟᱭ, ᱱᱚᱜᱼᱚ ᱱᱚᱝᱠᱟᱱᱟᱜ ᱢᱤᱫᱴᱟᱝ ᱠᱟᱛᱷᱟ ᱦᱟᱸᱜ ᱮ ᱞᱟᱹᱭ ᱠᱟᱜᱼᱟᱭ᱾ ᱟᱨ ᱛᱮᱦᱮᱧ ᱫᱤᱥᱚᱢ ᱦᱚᱲ ᱠᱚ ᱟᱵᱚ ᱵᱚᱱ ᱩᱭᱦᱟᱹᱨ ᱢᱟᱵᱚᱱ, ᱵᱤᱪᱟᱹᱨ ᱢᱟᱵᱚᱱ᱾ ᱛᱮᱦᱮᱧ ᱚᱱᱟ ᱠᱟᱛᱷᱟ ᱦᱮᱸ ᱤᱧ ᱞᱟᱹᱭ ᱠᱟᱜᱼᱟ᱾ ᱪᱮᱫ ᱠᱷᱟᱹᱛᱤᱨ ᱚᱱᱟ ᱠᱟᱛᱷᱟᱧ ᱞᱟᱹᱭ ᱠᱟᱜᱼᱟ? ᱛᱮᱦᱮᱧ ᱩᱱᱤ ᱡᱟᱦᱟᱸ ᱵᱚᱠᱟ ᱢᱚᱱᱳᱡᱽ, ᱚᱱᱮ ᱚᱱᱟ ᱵᱷᱤᱰᱤᱭᱳ ᱨᱮᱦᱚᱸᱧ ᱞᱟᱹᱭ ᱞᱮᱜᱼᱟ, ᱩᱱ ᱥᱚᱢᱚᱭ ᱫᱷᱚᱨᱚᱢ ᱦᱟᱺᱰᱤ ᱚᱠᱟ ᱠᱟᱱᱟ, ᱵᱮᱫᱷᱚᱨᱚᱢ ᱦᱟᱺᱰᱤ ᱚᱠᱟ ᱠᱟᱱᱟ, ᱢᱤᱫᱴᱟᱝ ᱦᱟᱺᱰᱤ ᱤᱫᱤ ᱠᱟᱛᱮ ᱠᱷᱩᱵ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ᱾ ᱢᱮᱱᱠᱷᱟᱱ ᱛᱮᱦᱮᱧ ᱚᱱᱟ ᱦᱟᱺᱰᱤ ᱡᱟᱦᱟᱸᱭ ᱫᱚᱢᱮ ᱠᱚ ᱠᱩᱥᱤᱭᱟᱜᱼᱟ, ᱡᱟᱦᱟᱸᱭ ᱚᱱᱟ ᱦᱟᱺᱰᱤ ᱥᱟᱶᱛᱟ ᱟᱵᱮᱱ ᱢᱤᱫ ᱫᱷᱟᱣ ᱮ ᱞᱟᱹᱭ ᱮᱲᱮ ᱞᱮᱜᱼᱟᱭ, ᱨᱟᱱ ᱫᱟᱜ ᱛᱟᱯᱟᱱ ᱫᱟᱜ, ᱛᱟᱯᱟᱱ ᱫᱟᱜ, ᱱᱚᱜᱼᱚ ᱱᱚᱝᱠᱟᱱᱟᱜ ᱠᱟᱛᱷᱟ ᱫᱚᱢᱮ ᱠᱚ ᱦᱚᱨᱚᱵᱚᱨᱚ ᱠᱮᱫᱮᱭᱟ ᱥᱟᱶᱛᱟ ᱮᱵᱷᱮᱱ᱾ ᱢᱮᱱᱠᱷᱟᱱ ᱩᱱᱤ ᱡᱟᱦᱟᱸᱭ ᱦᱟᱺᱰᱤ ᱫᱩᱞᱟᱹᱲᱤᱭᱟᱹ ᱠᱚ, ᱡᱟᱦᱟᱸ ᱫᱷᱚᱨᱚᱢ ᱦᱟᱺᱰᱤ ᱡᱚᱠᱷᱚᱱ ᱩᱱᱤ ᱵᱚᱠᱟ ᱢᱚᱱᱳᱡᱽ ᱡᱚᱠᱷᱚᱱ ᱟᱡ ᱮ ᱞᱟᱹᱭᱟᱜ ᱠᱟᱱ ᱛᱟᱦᱮᱸᱫ ᱮ ᱡᱮ ᱚᱱᱟ ᱫᱚ ᱤᱡ ᱠᱟᱱᱟ, ᱤᱡ ᱮ ᱵᱚᱸᱜᱟᱭᱮᱫᱟ, ᱵᱟᱦᱟ ᱜᱟᱲ ᱨᱤᱱᱤᱡ ᱱᱟᱭᱠᱮ ᱱᱚᱜᱼᱚᱭ ᱤᱡ ᱮ ᱵᱚᱸᱜᱟᱭᱮᱫᱟ, ᱤᱡ ᱮ ᱵᱚᱸᱜᱟᱭᱮᱫᱼᱟ᱾ ᱡᱟᱦᱟᱸ ᱦᱟᱺᱰᱤ ᱫᱷᱚᱨᱚᱢ ᱨᱮᱭᱟᱜ ᱟᱹᱨᱤ ᱛᱮ ᱵᱮᱱᱟᱜᱼᱟ, ᱵᱚᱸᱜᱟ ᱱᱤᱭᱚᱢ ᱱᱮᱢᱟᱪᱟᱨ ᱛᱮ ᱵᱮᱱᱟᱜᱼᱟ, ᱩᱢ ᱱᱟᱲᱠᱟ ᱯᱷᱟᱨᱪᱟ ᱠᱟᱛᱮ ᱵᱮᱱᱟᱜᱼᱟ, ᱦᱟᱥᱟ ᱛᱮᱠᱚ ᱱᱟᱲᱠᱟᱜᱼᱟ, ᱚᱠᱚᱭ ᱥᱟᱞᱟᱜ ᱨᱚᱲ ᱨᱚᱯᱚᱲ ᱵᱟᱝ ᱜᱟᱱᱚᱜᱼᱟ, ᱱᱟᱣᱟ ᱴᱩᱢᱟᱹᱝ ᱨᱮ ᱦᱟᱹᱨᱚᱜᱼᱟ, ᱫᱷᱚᱨᱚᱢ ᱯᱟᱹᱴᱭᱟᱹ ᱨᱮ ᱛᱟᱥᱮᱜᱼᱟ, ᱚᱱᱟ ᱡᱟᱦᱟᱸ ᱫᱷᱚᱨᱚᱢ ᱦᱟᱺᱰᱤ, ᱚᱱᱟ ᱫᱷᱚᱨᱚᱢ ᱦᱟᱺᱰᱤ ᱡᱟᱦᱟᱸ ᱪᱚᱰᱚᱨ ᱵᱚᱸᱜᱟ ᱪᱚᱰᱚᱨ, ᱚᱱᱟ ᱦᱟᱺᱰᱤᱴᱟᱜ ᱠᱷᱩᱫ ᱩᱱᱤ ᱵᱚᱠᱟ ᱢᱚᱱᱳᱡᱽ ᱰᱟᱭᱨᱮᱠᱴ ᱞᱟᱹᱭᱟᱜ ᱠᱟᱱ ᱛᱟᱦᱮᱱᱟ ᱤᱡ ᱠᱟᱱᱟ᱾ ᱛᱮᱦᱮᱧ ᱚᱱᱟ ᱠᱷᱟᱹᱛᱤᱨ ᱤᱧ ᱞᱟᱹᱭ ᱞᱮᱜᱼᱟ, ᱟᱨ ᱱᱚᱰᱮ ᱤᱧ ᱪᱮᱫ ᱚᱱᱟ ᱠᱟᱛᱷᱟᱧ ᱞᱟᱹᱭ ᱠᱟᱜᱼᱟ, ᱟᱨ ᱫᱤᱥᱚᱢ ᱦᱚᱲ ᱚᱱᱟ ᱵᱷᱤᱰᱤᱭᱳ ᱮᱠᱷᱚᱱᱳ ᱢᱮᱱᱟᱜᱼᱟ, ᱫᱷᱚᱨᱚᱢ ᱟᱠᱷᱲᱟ ᱨᱮᱦᱚᱸ ᱢᱮᱱᱟᱜᱼᱟ, ᱱᱚᱣᱟ ᱪᱮᱱᱮᱞ ᱨᱮᱦᱚᱸ ᱯᱮ ᱧᱮᱞ ᱫᱟᱲᱮᱭᱟᱜᱼᱟ᱾ ᱟᱨ ᱥᱟᱶᱛᱟ ᱮᱵᱷᱮᱱ ᱡᱟᱦᱟᱸ ᱨᱮ ᱚᱱᱟᱧ ᱨᱚᱲ ᱟᱠᱟᱫᱼᱟ, ᱚᱸᱰᱮ ᱠᱷᱚᱱᱟᱜ ᱜᱮᱫ ᱟᱠᱟᱫᱼᱟ ᱠᱚ, ᱚᱸᱰᱮ ᱦᱚᱸᱧ ᱞᱟᱹᱭ ᱟᱠᱟᱫᱼᱟ, ᱱᱚᱣᱟ ᱫᱚ ᱥᱟᱹᱨᱤ ᱠᱟᱛᱷᱟ ᱠᱟᱱᱟ᱾ ᱛᱮᱦᱮᱧ ᱪᱮᱫᱟᱜ ᱚᱱᱟ ᱠᱟᱛᱷᱟ ᱞᱟᱹᱭᱛᱮ ᱤᱧ ᱵᱟᱫᱽᱫᱷᱚ ᱟᱠᱟᱱᱟ? ᱫᱷᱚᱨᱚᱢ ᱦᱟᱺᱰᱤ ᱛᱮᱦᱮᱧ ᱟᱵᱚ ᱵᱚᱱ ᱵᱟᱰᱟᱭ ᱜᱮᱭᱟ, ᱠᱷᱩᱫ ᱢᱟᱨᱟᱝ ᱵᱩᱨᱩ ᱡᱟᱦᱟᱸᱭ ᱜᱚᱸᱥᱟᱭ, ᱛᱮᱦᱮᱧ ᱫᱷᱚᱨᱚᱢ ᱦᱟᱺᱰᱤ ᱤᱡ ᱮᱢ ᱢᱮᱛᱟᱜᱼᱟ ᱥᱮ ᱢᱟᱨᱟᱝ ᱵᱩᱨᱩᱢ ᱚᱯᱚᱢᱟᱱᱮ ᱠᱟᱱᱟ? ᱥᱮ ᱱᱚᱜᱼᱚ ᱱᱚᱰᱮ ᱡᱟᱦᱟᱸ ᱵᱚᱱ ᱧᱮᱞᱮᱫ ᱠᱤᱱᱟ ᱯᱤᱞᱪᱩ ᱵᱟᱵᱟ ᱯᱤᱞᱪᱩ ᱟᱭᱳ, ᱱᱩᱠᱤᱱ ᱤᱡ ᱡᱚᱢ ᱞᱮᱜᱼᱟ ᱠᱤᱱ, ᱤᱡ ᱠᱤᱱ ᱧᱩ ᱞᱮᱜᱼᱟ? ᱫᱷᱚᱨᱚᱢ ᱦᱟᱺᱰᱤ ᱡᱟᱦᱟᱸ ᱫᱷᱚᱨᱚᱢ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ, ᱛᱩᱯᱩ ᱩᱢ ᱱᱟᱲᱠᱟ ᱯᱷᱟᱨᱪᱟ ᱠᱟᱛᱮ, ᱚᱱᱟ ᱫᱚ ᱤᱧ ᱦᱚᱧ ᱪᱚᱰᱚᱨᱟ, ᱱᱚᱣᱟ ᱫᱚ ᱤᱧ ᱦᱚᱧ ᱞᱟᱹᱭ ᱟᱠᱟᱫᱼᱟ᱾ ᱵᱚᱸᱜᱟ ᱵᱩᱨᱩᱣᱟᱜ ᱜᱚᱴᱟ ᱴᱷᱤᱠᱟᱹ ᱫᱤᱱ ᱨᱮ ᱠᱷᱩᱫ ᱤᱧ ᱦᱚᱧ ᱪᱚᱰᱚᱨᱟ, ᱚᱱᱟ ᱫᱚ ᱤᱧ ᱫᱚ ᱵᱟᱹᱧ ᱧᱩᱭᱟ᱾ ᱧᱩ ᱫᱚ ᱵᱚᱸᱜᱟ ᱵᱩᱨᱩ ᱦᱚᱸᱠᱚ ᱢᱟᱱᱟ ᱟᱠᱟᱫᱼᱟ᱾ ᱥᱩᱫᱷᱩ ᱵᱚᱭᱦᱟ ᱢᱤᱥᱤ ᱥᱟᱹᱜᱟᱹᱭ ᱛᱤᱨᱤ ᱡᱩᱨᱤ ᱨᱮ ᱛᱚᱯᱚᱞ ᱠᱷᱟᱹᱛᱤᱨ ᱚᱱᱟ ᱫᱚᱠᱚ ᱵᱮᱵᱚᱦᱟᱨ ᱦᱚᱪᱚ ᱞᱮᱫ ᱠᱤᱱᱟ ᱵᱚᱸᱜᱟ ᱵᱩᱨᱩ ᱜᱮ᱾ ᱟᱵᱚᱣᱟᱜ ᱱᱟᱜᱟᱢ ᱱᱚᱣᱟᱭ ᱞᱟᱹᱭᱟ, ᱛᱮᱦᱮᱧ ᱚᱱᱟ ᱦᱟᱺᱰᱤ ᱡᱟᱦᱟᱸ ᱱᱩᱠᱤᱱ ᱠᱤᱱ ᱧᱩ ᱞᱮᱜᱼᱟ, ᱫᱷᱚᱨᱚᱢ ᱦᱟᱺᱰᱤ, ᱵᱚᱸᱜᱟ ᱦᱟᱺᱰᱤ, ᱚᱱᱟ ᱦᱟᱺᱰᱤ ᱤᱡ ᱮ ᱢᱮᱱ ᱠᱟᱣᱟᱜᱼᱟᱭ᱾ ᱛᱮᱦᱮᱧ ᱫᱤᱥᱚᱢ ᱦᱚᱲ ᱠᱚ, ᱩᱱᱤ ᱢᱚᱱᱳᱡᱽ ᱛᱮᱦᱮᱧ ᱵᱚᱸᱜᱟ ᱛᱟᱞᱟ ᱟᱠᱟᱱᱟᱭ, ᱢᱮᱱᱠᱷᱟᱱ ᱱᱚᱣᱟ ᱠᱤ ᱞᱟᱹᱭ ᱩᱪᱤᱛ ᱛᱟᱦᱮᱸ ᱠᱟᱱ ᱛᱟᱭᱟ? ᱟᱯᱮ ᱵᱤᱪᱟᱹᱨ ᱛᱟᱵᱚᱱ ᱯᱮ᱾ ᱡᱟᱦᱟᱸ ᱵᱚᱸᱜᱟ ᱦᱟᱺᱰᱤ, ᱤᱧ ᱡᱟᱦᱟᱸ ᱵᱮᱫᱷᱚᱨᱚᱢ ᱦᱟᱺᱰᱤ ᱡᱟᱦᱟᱸ ᱵᱮᱱᱟᱜ ᱠᱟᱱᱟ, ᱟᱹᱛᱷᱟᱹᱲᱤ ᱴᱩᱠᱩᱡ ᱴᱩᱠᱩᱡ ᱦᱮᱸᱫᱮ ᱴᱩᱠᱩᱡ ᱠᱚᱠᱚ ᱵᱮᱱᱟᱣᱮᱫᱼᱟ, ᱡᱟᱦᱟᱸ ᱦᱟᱺᱰᱤ ᱯᱟᱹᱣᱨᱟᱹ ᱧᱩ ᱠᱟᱛᱮ ᱛᱮᱦᱮᱧ ᱜᱷᱟᱨᱚᱸᱡᱽ ᱥᱚᱝᱥᱟᱨ ᱨᱟᱹᱯᱩᱫᱚᱜ ᱠᱟᱱᱟ, ᱠᱟᱹᱭᱡᱟᱹ ᱠᱷᱟᱹᱯᱟᱹᱨᱤ ᱚᱥᱟᱱᱛᱤ ᱦᱩᱭᱩᱜ ᱠᱟᱱᱟ, ᱚᱱᱠᱟᱱ ᱦᱟᱺᱰᱤ ᱟᱨ ᱯᱟᱹᱣᱨᱟᱹ, ᱵᱮᱫᱷᱚᱨᱚᱢ ᱦᱟᱺᱰᱤ ᱧᱩᱢ ᱠᱟᱣᱟᱜᱼᱟ᱾ ᱢᱮᱱᱠᱷᱟᱱ ᱡᱟᱦᱟᱸ ᱫᱷᱚᱨᱚᱢ ᱦᱟᱺᱰᱤ, ᱢᱮᱱᱠᱷᱟᱱ ᱵᱚᱠᱟ ᱢᱚᱱᱳᱡᱽ ᱱᱩᱠᱤᱱ ᱡᱟᱦᱟᱸ ᱠᱤᱱ ᱵᱮᱵᱷᱟᱨ ᱞᱮᱫᱼᱟ, ᱡᱟᱦᱟᱸ ᱫᱷᱚᱨᱚᱢ ᱦᱟᱺᱰᱤ, ᱵᱚᱸᱜᱟ ᱦᱟᱺᱰᱤ, ᱠᱷᱩᱫ ᱚᱱᱟ ᱟᱡ ᱤᱡ ᱮ ᱞᱟᱹᱭᱟᱜ ᱠᱟᱱ ᱛᱟᱦᱮᱸᱫ᱾ ᱛᱮᱦᱮᱧ ᱚᱱᱟ ᱠᱷᱟᱹᱛᱤᱨ ᱩᱱᱤ ᱵᱚᱠᱟ ᱢᱚᱱᱳᱡᱽ ᱤᱫᱤ ᱠᱟᱛᱮ ᱫᱚ ᱤᱧ ᱚᱱᱟᱧ ᱨᱚᱲ ᱟᱠᱟᱫᱼᱟ᱾ ᱛᱮᱦᱮᱧ ᱡᱟᱦᱟᱸᱭ ᱥᱟᱶᱛᱟ ᱵᱤᱨᱳᱫᱷᱤ ᱠᱟᱱᱟᱭ, ᱥᱟᱶᱛᱟ ᱱᱟᱥᱟᱣ ᱵᱟᱹᱭᱨᱤ ᱠᱟᱱᱟᱭ, ᱩᱱᱤ ᱫᱚᱵᱚᱱ ᱥᱟᱨᱦᱟᱣᱮᱭᱟ, ᱩᱱᱤ ᱫᱚᱵᱚᱱ ᱪᱚᱜ ᱪᱮᱨᱮᱡ ᱟᱭᱟ᱾ ᱛᱮᱦᱮᱧ ᱡᱟᱦᱟᱸᱭ ᱥᱤᱫᱩ ᱠᱟᱹᱱᱦᱩ ᱛᱤᱞᱠᱟᱹ ᱢᱟᱹᱡᱷᱤ, ᱥᱤᱫᱩ ᱠᱟᱹᱱᱦᱩ ᱛᱤᱞᱠᱟᱹ ᱢᱟᱹᱡᱷᱤ, ᱡᱟᱦᱟᱸᱭ ᱟᱵᱚ ᱥᱟᱱᱛᱟᱲ ᱜᱮ ᱤᱝᱨᱮᱡᱽ ᱴᱷᱮᱱ ᱠᱚ ᱟᱹᱠᱷᱨᱤᱧ ᱞᱮᱱᱟ 10 ᱴᱟᱠᱟ ᱯᱩᱭᱥᱟᱹ ᱛᱮ, ᱥᱮ 5000, 12,000 ᱴᱟᱠᱟ ᱛᱮ ᱟᱹᱠᱷᱨᱤᱧ ᱞᱮᱱᱟᱭ, ᱟᱹᱠᱷᱨᱤᱧ ᱞᱮᱱᱟ ᱠᱚ ᱤᱝᱨᱮᱡᱽ ᱴᱷᱮᱱ᱾ ᱟᱨ ᱩᱱᱠᱩ ᱫᱷᱚᱨᱚᱢ ᱵᱟᱹᱭᱨᱤ ᱱᱩᱠᱩ ᱥᱟᱵ ᱦᱚᱪᱚ ᱠᱟᱛᱮ ᱠᱚ ᱯᱷᱟᱹᱥᱤ ᱜᱚᱡ ᱦᱚᱪᱚ ᱞᱮᱫ ᱠᱚᱣᱟ, ᱜᱩᱞᱤ ᱜᱚᱡ ᱦᱚᱪᱚ ᱞᱮᱫ ᱠᱚᱣᱟ ᱠᱚ᱾ ᱛᱤᱞᱠᱟᱹ ᱢᱟᱹᱡᱷᱤ ᱥᱟᱫᱚᱢ ᱪᱩᱯᱤ ᱨᱮ ᱛᱚᱞ ᱠᱟᱛᱮ ᱜᱚᱴᱟ ᱨᱮᱫ ᱨᱮᱫᱮ ᱠᱚ ᱜᱚᱦᱚᱲ ᱟᱹᱪᱩᱨ ᱞᱮᱫᱮᱭᱟ᱾ ᱪᱮᱫᱟᱜ? ᱠᱟᱨᱚᱱ ᱚᱱᱠᱟᱱ ᱢᱟᱹᱡᱷᱤ ᱟᱞᱚ ᱠᱚ ᱡᱟᱱᱟᱢᱚᱜ ᱢᱟ, ᱚᱱᱠᱟᱱ ᱱᱟᱭᱠᱮ ᱟᱞᱚ ᱠᱚ ᱡᱟᱱᱟᱢᱚᱜ ᱢᱟ᱾ ᱡᱟᱦᱟᱸᱭ ᱢᱟᱹᱡᱷᱤᱭᱟᱜ ᱦᱚᱦᱚᱛᱮ, ᱡᱟᱦᱟᱸᱭ ᱱᱟᱭᱠᱮ ᱦᱚᱸᱭ ᱛᱟᱦᱮᱸ ᱠᱟᱱᱟ, ᱢᱟᱹᱡᱷᱤ ᱦᱚᱸᱭ ᱛᱟᱦᱮᱸ ᱠᱟᱱᱟ, ᱛᱤᱞᱠᱟᱹ ᱢᱟᱹᱡᱷᱤ ᱞᱮᱠᱟ ᱚᱱᱟ ᱟᱹᱞᱤᱧ ᱦᱚᱸ ᱢᱮᱱᱟᱜ ᱞᱤᱧᱟ᱾ ᱡᱟᱦᱟᱸᱭ ᱛᱤᱞᱠᱟᱹ ᱢᱟᱹᱡᱷᱤᱭᱟᱜ ᱦᱚᱦᱚᱛᱮ 13,000 ᱢᱟᱹᱱᱢᱤ ᱠᱚ ᱡᱟᱣᱨᱟ ᱞᱮᱱᱟ, ᱤᱝᱨᱮᱡᱽ ᱵᱤᱨᱩᱫᱷ ᱠᱚ ᱞᱟᱹᱲᱦᱟᱹᱭ ᱞᱮᱫᱼᱟ᱾ ᱛᱮᱦᱮᱧ ᱱᱩᱭ ᱴᱷᱮᱱ ᱵᱚᱸᱜᱟ ᱫᱟᱲᱮ ᱛᱟᱦᱮᱸ ᱠᱟᱱ ᱠᱷᱟᱹᱛᱤᱨ ᱜᱮ ᱛᱮᱦᱮᱧ ᱟᱭᱟᱜ ᱦᱚᱦᱚᱛᱮ ᱢᱟᱹᱱᱢᱤ ᱵᱩᱨᱩᱫ ᱵᱩᱨᱩᱫ ᱠᱚ ᱡᱟᱣᱨᱟ ᱞᱮᱱᱟ᱾ ᱛᱮᱦᱮᱧ ᱟᱹᱞᱤᱧ ᱴᱷᱮᱱ ᱦᱚᱸ ᱵᱚᱸᱜᱟ ᱵᱩᱨᱩᱣᱟᱜ ᱡᱟᱦᱟᱸ ᱛᱷᱩᱢ ᱟᱥᱤᱥ ᱢᱮᱱᱟᱜ ᱠᱷᱟᱹᱛᱤᱨ ᱜᱮ ᱟᱹᱞᱤᱧᱟᱜ ᱦᱚᱦᱚᱛᱮ ᱛᱮᱦᱮᱧ ᱢᱟᱹᱱᱢᱤ ᱠᱚ ᱦᱤᱡᱩᱜ ᱠᱟᱱᱟ ᱱᱚᱰᱮ᱾ ᱡᱤᱣᱤ ᱡᱟᱞᱟ, ᱡᱤᱣᱤ ᱵᱟᱧᱪᱟᱣ, ᱜᱷᱟᱨᱚᱸᱡᱽ ᱥᱩᱥᱟᱹᱨ ᱠᱚ ᱦᱤᱡᱩᱜ ᱠᱟᱱᱟ᱾ ᱟᱫᱚ ᱱᱚᱜᱼᱚ ᱱᱩᱭ ᱡᱟᱦᱟᱸᱭ ᱠᱚ ᱜᱚᱡ ᱦᱚᱪᱚ ᱞᱮᱫᱮᱭᱟ, ᱡᱟᱦᱟᱸᱭ ᱥᱟᱱᱛᱟᱲ ᱵᱟᱹᱭᱨᱤ, ᱫᱷᱚᱨᱚᱢ ᱵᱟᱹᱭᱨᱤ, ᱤᱝᱨᱮᱡᱽ ᱴᱷᱮᱱ ᱠᱚ ᱥᱟᱵ ᱦᱚᱪᱚ ᱞᱮᱫᱮᱭᱟ᱾ ᱟᱨ ᱤᱝᱨᱮᱡᱽ ᱚᱱᱠᱟᱱ ᱱᱟᱭᱠᱮ, ᱚᱱᱠᱟᱱ ᱢᱟᱹᱡᱷᱤ ᱟᱞᱚ ᱠᱚ ᱩᱯᱮᱞᱚᱜ ᱢᱟ, ᱚᱱᱟ ᱠᱷᱟᱹᱛᱤᱨ ᱥᱟᱫᱚᱢ ᱪᱩᱯᱤ ᱨᱮ ᱛᱚᱞ ᱠᱟᱛᱮ ᱜᱚᱴᱟ ᱠᱚ ᱜᱚᱦᱚᱲ ᱟᱹᱪᱩᱨ ᱞᱮᱫᱮᱭᱟ᱾ ᱡᱟᱦᱟᱸᱭ ᱠᱚ ᱥᱟᱵ ᱦᱚᱪᱚ ᱞᱮᱫᱮᱭᱟ, ᱡᱟᱦᱟᱸᱭ ᱠᱚ ᱜᱚᱡ ᱦᱚᱪᱚ ᱠᱮᱫᱮᱭᱟ, ᱡᱟᱦᱟᱸ ᱫᱷᱚᱨᱚᱢ ᱵᱟᱹᱭᱨᱤ, ᱥᱟᱶᱛᱟ ᱵᱟᱹᱭᱨᱤ, ᱟᱫᱚ ᱚᱱᱠᱟᱱ ᱵᱟᱹᱭᱨᱤ ᱫᱚ ᱪᱤᱠᱟᱹᱢ ᱥᱟᱨᱦᱟᱣ ᱠᱚᱣᱟ, ᱪᱚᱜ ᱪᱮᱨᱮᱡ ᱟᱠᱚᱣᱟᱢ? ᱩᱱᱠᱩ ᱤᱫᱤ ᱠᱟᱛᱮ ᱫᱩᱠᱮᱢ ᱥᱚᱫᱚᱨᱟ? ᱟᱨᱮ, ᱱᱩᱠᱩ ᱤᱫᱤ ᱠᱟᱛᱮ ᱫᱩᱠ ᱥᱚᱫᱚᱨ ᱢᱮ, ᱱᱩᱠᱩ ᱤᱫᱤ ᱠᱟᱛᱮ ᱢᱮᱫ ᱫᱟᱜ ᱡᱚᱨᱚᱭ ᱢᱮ᱾ ᱢᱮᱱᱠᱷᱟᱱ ᱡᱟᱦᱟᱸᱭ ᱫᱷᱚᱨᱚᱢ ᱨᱮᱭᱟᱜ ᱵᱟᱭ ᱠᱟᱹᱢᱤᱭᱟ, ᱚᱛᱷᱚᱪᱚ ᱡᱟᱦᱟᱸᱭ ᱫᱷᱚᱨᱚᱢ ᱤᱫᱤ ᱠᱟᱛᱮ ᱟᱡ ᱱᱤᱥᱲᱟᱹᱣᱟᱭ, ᱩᱞᱴᱟᱹ ᱯᱟᱞᱴᱟᱭ ᱨᱚᱲᱟ, ᱩᱱᱤ ᱤᱫᱤ ᱠᱟᱛᱮ ᱫᱚ ᱫᱩᱠ ᱫᱚ ᱥᱚᱫᱚᱨ ᱨᱮᱱᱟᱜ ᱞᱟᱹᱠᱛᱤ ᱵᱟᱹᱱᱩᱜᱼᱟ᱾ ᱛᱮᱦᱮᱧ ᱚᱱᱠᱟᱜᱮ ᱡᱟᱦᱟᱸ ᱵᱚᱠᱟ ᱢᱚᱱᱳᱡᱽ ᱛᱮᱦᱮᱧ ᱮ ᱵᱚᱸᱜᱟ ᱛᱟᱞᱟ ᱟᱠᱟᱱᱟ, ᱥᱟᱱᱛᱟᱲ ᱜᱮ ᱛᱟᱦᱮᱸ ᱠᱟᱱᱟᱭ, ᱢᱮᱱᱠᱷᱟᱱ ᱱᱚᱣᱟ ᱞᱟᱹᱭ ᱩᱪᱤᱛ ᱫᱚ ᱛᱟᱦᱮᱸ ᱵᱟᱝ ᱠᱟᱱ ᱛᱟᱭᱟ, ᱛᱟᱦᱮᱸ ᱠᱟᱱ ᱛᱟᱭᱟ᱾ ᱡᱟᱦᱟᱸ ᱦᱟᱺᱰᱤ ᱠᱷᱩᱫ ᱢᱟᱨᱟᱝ ᱵᱩᱨᱩ ᱜᱚᱸᱥᱟᱭ ᱱᱩᱠᱤᱱᱮ ᱪᱮᱫᱟᱜ ᱠᱤᱱ ᱛᱟᱦᱮᱸᱫ ᱮ, ᱟᱨ ᱱᱩᱠᱤᱱ ᱠᱷᱚᱱᱟᱜ ᱟᱵᱚ ᱵᱚᱱ ᱦᱮᱡ ᱟᱹᱜᱩ ᱟᱠᱟᱱᱟ, ᱚᱱᱟ ᱦᱟᱺᱰᱤ ᱤᱡ ᱮ ᱢᱮᱛᱟᱜ ᱠᱟᱱ ᱛᱟᱦᱮᱸᱫ ᱮ᱾ ᱟᱨ ᱛᱮᱦᱮᱧ ᱢᱤᱫ ᱥᱚᱛᱮ ᱱᱟᱭᱠᱮ ᱚᱠᱟ ᱞᱮᱠᱟᱭ ᱩᱭᱦᱟᱹᱨᱟ ᱡᱩᱫᱤ ᱚᱱᱠᱟᱱᱟᱜ ᱮ ᱞᱟᱹᱭᱟ? ᱚᱸᱰᱮ ᱤᱡ ᱤᱧ ᱵᱚᱸᱜᱟ ᱞᱮᱫᱼᱟ, ᱡᱟᱦᱟᱸ ᱫᱷᱚᱨᱚᱢ ᱨᱮᱭᱟᱜ ᱡᱟᱦᱟᱸ ᱟᱹᱨᱤᱛᱮ ᱡᱟᱦᱟᱸ ᱦᱟᱺᱰᱤ ᱵᱮᱱᱟᱣ ᱞᱮᱱᱟ, ᱚᱱᱟ ᱠᱷᱟᱹᱛᱤᱨ ᱵᱚᱠᱟ ᱢᱚᱱᱳᱡᱽ ᱵᱤᱨᱩᱫᱽ ᱫᱚ ᱚᱱᱟᱧ ᱨᱚᱲ ᱟᱠᱟᱫᱼᱟ᱾ ᱢᱮᱱᱠᱷᱟᱱ ᱱᱩᱭ ᱡᱟᱦᱟᱸ ᱨᱚᱵᱤᱱ ᱦᱮᱢᱵᱨᱚᱢ, ᱠᱟᱨᱚᱱ ᱱᱩᱭ ᱦᱚᱸ ᱥᱟᱶᱛᱟ ᱱᱟᱥᱟᱣ ᱵᱟᱹᱭᱨᱤ ᱜᱮ ᱠᱟᱱᱟᱭ᱾ ᱡᱟᱦᱟᱸ ᱠᱷᱟᱹᱛᱤᱨ ᱥᱟᱱᱛᱟᱲ ᱥᱚᱢᱟᱡᱽ ᱫᱚ ᱦᱟᱸᱜ ᱰᱟᱹᱱ ᱥᱚᱢᱟᱡᱽ ᱠᱟᱱᱟ, ᱚᱱᱠᱟᱱᱟᱜ ᱢᱮᱱᱮᱫᱼᱟᱭ᱾ ᱡᱟᱦᱟᱸ ᱠᱷᱟᱹᱛᱤᱨ ᱵᱚᱸᱜᱟ ᱫᱟᱲᱮ ᱵᱟᱹᱱᱩᱜᱼᱟ, ᱱᱚᱣᱟ ᱞᱟᱹᱞᱟᱹᱭ ᱠᱟᱱᱟ᱾ ᱡᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱞᱚ ᱵᱚᱱ ᱫᱮᱵᱟ ᱥᱮᱵᱟ ᱠᱚᱢᱟ, ᱥᱮᱛᱟ ᱥᱤᱢ ᱥᱩᱠᱨᱤ ᱞᱮᱠᱟ ᱵᱚ ᱛᱟᱦᱮᱱ ᱢᱟ᱾ ᱛᱮᱦᱮᱧ ᱱᱚᱜᱼᱚ ᱱᱚᱝᱠᱟᱱ ᱥᱟᱶᱛᱟ ᱱᱟᱥᱟᱣ ᱵᱟᱹᱭᱨᱤ ᱜᱮ, ᱡᱟᱦᱟᱸ ᱨᱚᱵᱤᱱ, ᱩᱱᱤᱧ ᱢᱮᱛᱟᱭ ᱠᱟᱱᱟ ᱥᱟᱶᱛᱟ ᱱᱟᱥᱟᱣ ᱵᱟᱹᱭᱨᱤ ᱠᱟᱱ ᱜᱮᱭᱟᱭ᱾ ᱡᱟᱦᱟᱸ ᱠᱷᱟᱹᱛᱤᱨ ᱟᱵᱚ ᱥᱟᱱᱛᱟᱲ ᱥᱚᱢᱟᱡᱽ ᱨᱮᱜᱮ ᱱᱩᱭᱟᱜ ᱱᱟᱜᱟᱢ ᱤᱫᱤ ᱠᱟᱛᱮ ᱦᱚᱸ ᱪᱷᱤᱱᱤᱢᱤᱱᱤ ᱮᱱᱮᱡ ᱠᱟᱱᱟᱭ, ᱱᱩᱭᱮ ᱟᱠᱨᱚᱢᱚᱱᱮ ᱠᱟᱱᱟ, ᱛᱤᱞᱠᱟᱹ ᱢᱟᱹᱡᱷᱤ ᱟᱠᱨᱚᱢᱚᱱᱮ ᱠᱟᱱᱟ᱾ ᱟᱨ ᱛᱤᱞᱠᱟᱹ ᱢᱟᱹᱡᱷᱤ ᱞᱮᱠᱟ ᱡᱟᱦᱟᱸᱭ ᱟᱞᱮ ᱠᱚᱞᱮ ᱠᱟᱹᱢᱤᱭᱮᱫᱼᱟ, ᱠᱩᱞ ᱞᱮᱠᱟ ᱱᱩᱭ ᱩᱵ ᱮ ᱫᱚᱦᱚ ᱞᱮᱫᱼᱟ, ᱠᱩᱞ ᱞᱮᱠᱟ᱾ ᱟᱹᱞᱤᱧ ᱦᱚᱸ ᱠᱩᱞ ᱞᱮᱠᱟ ᱩᱵ ᱞᱤᱧ ᱫᱚᱦᱚ ᱟᱠᱟᱫᱼᱟ᱾ ᱱᱟᱭᱠᱮ ᱦᱚᱸᱭ ᱛᱟᱦᱮᱸ ᱠᱟᱱᱟ, ᱢᱟᱹᱡᱷᱤ ᱦᱚᱸᱭ ᱛᱟᱦᱮᱸ ᱠᱟᱱᱟ᱾ ᱟᱹᱞᱤᱧ ᱦᱚᱸ ᱱᱟᱭᱠᱮ ᱦᱚᱸ ᱢᱮᱱᱟᱜ ᱞᱤᱧᱟ, ᱢᱟᱹᱡᱷᱤᱭᱟᱜ ᱦᱚᱸᱞᱤᱧ ᱠᱟᱹᱢᱤᱭᱮᱫᱼᱟ᱾ ᱢᱟᱹᱡᱷᱤ ᱵᱟᱵᱟ ᱢᱮᱱᱟᱭᱟ, ᱢᱟᱹᱡᱷᱤ ᱵᱟᱵᱟ ᱦᱚᱸ ᱡᱚᱠᱷᱚᱱ ᱛᱚᱠᱷᱚᱱ ᱱᱟᱭᱠᱮ ᱮ ᱠᱟᱹᱢᱤᱭᱮᱫᱼᱟ᱾ ᱱᱚᱰᱮ ᱦᱮᱡ ᱠᱟᱛᱮ ᱦᱚᱸ ᱵᱚᱸᱜᱟ ᱵᱩᱨᱩᱭ ᱜᱮᱭᱟ ᱟᱞᱮ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ᱾ ᱛᱟᱦᱚᱞᱮ ᱟᱵᱚ ᱡᱟᱦᱮᱨ ᱵᱚᱸᱜᱟ ᱥᱟᱱᱛᱟᱲ ᱡᱟᱦᱟᱸ ᱛᱤᱱᱟᱹᱜ ᱢᱟᱹᱡᱷᱤ ᱦᱚᱯᱚᱱ ᱢᱮᱱᱟᱜ ᱵᱚᱱᱟ, ᱡᱷᱚᱛᱚ ᱜᱮ ᱢᱟᱹᱡᱷᱤ ᱱᱟᱭᱠᱮ ᱦᱚᱯᱚᱱ ᱠᱟᱱᱟ ᱵᱚᱱ, ᱢᱟᱹᱡᱷᱤ ᱱᱟᱭᱠᱮᱭᱟᱜ ᱡᱟᱦᱟᱸ ᱠᱟᱹᱢᱤ ᱠᱟᱱᱟ, ᱟᱵᱚ ᱦᱚᱸᱵᱚᱱ ᱠᱟᱹᱢᱤ ᱫᱟᱲᱮᱭᱟᱜᱼᱟ᱾ ᱟᱠᱚ ᱢᱟᱠᱚ ᱠᱟᱹᱢᱤ ᱜᱮᱭᱟ, ᱟᱵᱚ ᱦᱚᱸᱵᱚᱱ ᱠᱟᱹᱢᱤ ᱫᱟᱲᱮᱭᱟᱜ ᱜᱮᱭᱟ᱾ ᱛᱚ ᱚᱱᱟ ᱠᱷᱟᱹᱛᱤᱨ ᱱᱩᱭ ᱨᱚᱵᱤᱱ ᱦᱮᱢᱵᱨᱚᱢ ᱟᱵᱚ ᱵᱚᱱ ᱧᱮᱞᱮ ᱠᱟᱱᱟ, ᱟᱹᱰᱤ ᱢᱟᱨᱟᱝ ᱥᱟᱶᱛᱟ ᱱᱟᱥᱟᱣ ᱵᱟᱹᱭᱨᱤ ᱠᱟᱱᱟᱭ᱾ ᱟᱨ ᱚᱱᱠᱟᱱ ᱥᱟᱶᱛᱟ ᱱᱟᱥᱟᱣ ᱵᱟᱹᱭᱨᱤ ᱠᱚᱜᱮ ᱛᱮᱦᱮᱧ ᱠᱚ ᱜᱟᱛᱮᱜ ᱠᱟᱱᱛᱮ ᱟᱵᱚᱣᱟᱜ ᱥᱟᱶᱛᱟ ᱯᱩᱨᱟᱹ ᱫᱷᱟᱥᱟᱣ ᱥᱟᱱᱟᱭᱮᱫ ᱠᱚᱣᱟ᱾ ᱟᱨᱮ, ᱵᱤᱜᱽᱜᱟᱱ ᱡᱟᱭᱜᱟ ᱫᱚ ᱵᱤᱜᱽᱜᱟᱱ ᱨᱮ ᱛᱟᱦᱮᱸ ᱦᱚᱪᱚᱣᱟᱜ ᱢᱮ᱾ ᱛᱮᱦᱮᱧ ᱵᱤᱜᱽᱜᱟᱱ ᱟᱨ ᱵᱚᱸᱜᱟ ᱵᱩᱨᱩ, ᱵᱤᱜᱽᱜᱟᱱ ᱵᱷᱟᱨᱥᱮᱥ ᱵᱚᱸᱜᱟ ᱵᱩᱨᱩ ᱤᱫᱤ ᱠᱟᱛᱮ ᱵᱷᱤᱰᱤᱭᱳᱧ ᱟᱹᱜᱩᱭᱮᱫᱼᱟ ᱦᱟᱸᱜ᱾ ᱟᱨ ᱟᱹᱰᱤᱜᱟᱱ ᱪᱮᱞᱮᱧᱡᱽ ᱫᱚ ᱦᱟᱛᱟᱣ ᱥᱟᱱᱟᱭᱮᱫ ᱢᱮᱭᱟ ᱥᱮ ᱵᱟᱦᱟᱜᱟᱲ ᱥᱟᱞᱟᱜ, ᱤᱧ ᱠᱟᱹᱱᱟᱹᱭ ᱠᱤᱥᱠᱩ ᱥᱟᱞᱟᱜ, ᱫᱮᱞᱟ ᱦᱤᱡᱩᱜ ᱢᱮ᱾ ᱟᱨ ᱪᱮᱫ ᱮᱢ ᱞᱟᱹᱭᱮᱫᱼᱟ? ᱤᱧ ᱢᱮᱱᱴᱟᱞᱤᱴᱤ ᱰᱤᱥᱚᱨᱰᱟᱨ ᱵᱮᱢᱟᱨ ᱧᱟᱢ ᱟᱠᱟᱫᱤᱧᱟ᱾ ᱟᱨᱮ, ᱟᱢ ᱯᱟᱜᱽᱞᱟ ᱥᱮᱛᱟ ᱠᱚ ᱜᱮᱨ ᱟᱠᱟᱫ ᱢᱮᱭᱟ, ᱵᱤᱜᱽᱜᱟᱱ ᱯᱟᱜᱽᱞᱟ ᱵᱷᱩᱛᱮ ᱪᱟᱯᱟᱲ ᱟᱠᱟᱫ ᱢᱮᱭᱟ᱾ ᱡᱟᱦᱟᱸ ᱠᱷᱟᱹᱛᱤᱨ ᱢᱤᱫᱴᱟᱝ ᱧᱩ ᱵᱷᱩᱛᱲᱟᱹᱝ ᱛᱟᱱᱛᱨᱤᱠᱮᱢ ᱥᱟᱵ ᱟᱠᱟᱫᱮᱭᱟ ᱟᱨ ᱵᱤᱥᱟᱞ ᱟᱹᱰᱤ ᱠᱤᱪᱷᱩᱢ ᱢᱟᱨᱟᱝ ᱮᱢ ᱠᱟᱹᱢᱤ ᱟᱠᱟᱫ ᱢᱚᱱᱮᱜ ᱠᱟᱱᱟ᱾ ᱟᱨᱮ ᱥᱚᱛᱮ ᱡᱟᱦᱟᱸᱭ ᱱᱟᱭᱠᱮ ᱩᱱᱠᱩ ᱥᱟᱞᱟᱜ ᱜᱮᱥᱮ ᱛᱚᱨᱠᱚ ᱵᱤᱛᱚᱨᱠᱚ ᱪᱟᱞᱟᱜ ᱢᱮ᱾ ᱛᱮᱦᱮᱧ ᱩᱱᱟᱹᱜ ᱢᱟᱨᱟᱝ ᱥᱩᱥᱟᱹᱨᱤᱭᱟᱹ ᱠᱟᱱᱟᱢ, ᱵᱟᱝᱢᱟ ᱦᱟᱸᱜ ᱰᱟᱹᱱ ᱦᱟᱸᱜ ᱮᱢ ᱵᱚᱱᱫᱚᱭᱮᱫᱼᱟ᱾ ᱛᱮᱦᱮᱧ ᱤᱧ ᱡᱟᱦᱟᱸ ᱠᱟᱛᱷᱟᱧ ᱞᱟᱹᱭ ᱟᱠᱟᱫᱼᱟ, ᱱᱚᱜᱼᱚ ᱱᱚᱣᱟ ᱠᱟᱛᱷᱟ ᱜᱮᱛᱚ ᱟᱯᱮ ᱵᱟᱯᱮ ᱵᱩᱡᱷᱟᱹᱣ ᱦᱚᱪᱚ ᱫᱟᱲᱮᱭᱟᱠᱚ ᱠᱟᱱᱟ ᱢᱟᱹᱱᱢᱤ᱾ ᱤᱧ ᱪᱮᱫ ᱤᱧ ᱞᱟᱹᱭᱮᱫᱼᱟ? ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱛᱮᱦᱮᱧ ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱤᱧ ᱱᱚᱣᱟ ᱠᱟᱛᱷᱟ ᱵᱟᱨ ᱵᱟᱨᱤᱧ ᱞᱟᱹᱭ ᱟᱠᱟᱫᱼᱟ, ᱢᱮᱱᱠᱷᱟᱱ ᱟᱯᱮ ᱯᱮ ᱪᱤᱠᱟᱹᱭᱮᱫᱼᱟ? ᱟᱯᱮ ᱠᱷᱟᱹᱛᱤᱨ ᱜᱮ ᱛᱮᱦᱮᱧ ᱢᱟᱹᱱᱢᱤ ᱠᱚ ᱠᱩᱴᱟᱹᱢ ᱜᱚᱡᱮᱫ ᱠᱚᱣᱟ, ᱠᱟᱨᱚᱱ ᱰᱟᱹᱱ ᱯᱮ ᱩᱠᱩᱭᱮᱫ ᱠᱚᱣᱟ ᱟᱯᱮ ᱜᱮ᱾ ᱛᱮᱦᱮᱧ ᱟᱢᱮᱢ ᱞᱟᱹᱭᱮᱫᱼᱟ ᱥᱮ ᱥᱟᱱᱛᱟᱲ ᱥᱚᱢᱟᱡᱽ ᱫᱚ ᱦᱟᱸᱜ ᱰᱟᱹᱱ ᱥᱚᱢᱟᱡᱽ ᱠᱟᱱᱟ, ᱪᱤᱠᱟᱹᱛᱮᱢ ᱵᱟᱲᱟᱭ ᱠᱮᱫᱟ ᱥᱟᱱᱛᱟᱲ ᱥᱚᱢᱟᱡᱽ ᱰᱟᱹᱱ ᱜᱮ ᱠᱟᱱ ᱥᱚᱢᱟᱡᱽ ᱠᱟᱱᱟ? ᱠᱟᱨᱚᱱ ᱰᱟᱹᱱ ᱵᱚᱸᱜᱟ ᱱᱤᱥᱪᱚᱭ ᱟᱢᱮᱢ ᱥᱮᱵᱟ᱾ ᱛᱮᱦᱮᱧ ᱡᱚᱠᱷᱚᱱ ᱱᱚᱰᱮ ᱠᱷᱚᱱᱟᱜ ᱥᱟᱹᱨᱤ ᱮᱲᱮ ᱠᱚ ᱠᱚᱭᱚᱜ ᱴᱷᱟᱹᱣᱠᱟᱹᱭᱮᱫᱼᱟ, ᱵᱷᱟᱜᱮ ᱵᱚᱸᱜᱟ ᱥᱮᱵᱟ ᱢᱟᱱᱮ ᱜᱮ ᱵᱷᱟᱜᱮ ᱵᱚᱸᱜᱟ ᱩᱱᱤ ᱩᱫᱩᱜ ᱴᱷᱟᱹᱣᱠᱟᱹ ᱟᱢᱟᱭ ᱵᱟᱹᱲᱤᱡᱟᱜ ᱚᱠᱟ ᱠᱟᱱᱟ, ᱵᱷᱟᱜᱮᱭᱟᱜ ᱚᱠᱟ ᱠᱟᱱᱟ᱾ ᱡᱚᱠᱷᱚᱱ ᱜᱮ ᱵᱷᱟᱜᱮ ᱵᱚᱸᱜᱟᱢ ᱥᱮᱵᱟᱭᱮᱭᱟ, ᱰᱟᱹᱱ ᱵᱚᱸᱜᱟ ᱩᱫᱩᱜ ᱴᱷᱟᱹᱣᱠᱟᱹ ᱟᱢ, ᱩᱱᱤ ᱫᱚ ᱰᱟᱹᱱ ᱠᱟᱱᱟᱭ᱾ ᱟᱨᱮ, ᱢᱟᱹᱱᱢᱤ ᱫᱚ ᱰᱟᱹᱱ ᱵᱟᱝ ᱠᱟᱱᱟᱭ, ᱚᱱᱟ ᱱᱮᱜᱮᱴᱤᱵᱷ ᱢᱤᱫᱴᱟᱝ ᱮᱱᱟᱨᱡᱤ, ᱵᱟᱹᱲᱤᱡ ᱢᱤᱫᱴᱟᱝ ᱵᱚᱸᱜᱟ ᱫᱟᱲᱮ ᱠᱟᱱᱟ᱾ ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱟᱨ ᱛᱮᱦᱮᱧ ᱟᱢ ᱨᱚᱵᱤᱱ ᱦᱮᱢᱵᱨᱚᱢ, ᱟᱢ ᱪᱮᱫ ᱮᱢ ᱠᱷᱚᱡ ᱠᱟᱱᱟ? ᱡᱮᱣᱮᱫ ᱵᱚᱸᱜᱟᱢ ᱵᱮᱱᱟᱜ ᱞᱟᱹᱜᱤᱫᱚᱜ ᱠᱟᱱᱟ? ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱡᱩᱫᱤ ᱵᱟᱹᱱᱩᱜ ᱠᱟᱛᱷᱟᱧ ᱞᱟᱹᱭᱟ, ᱰᱟᱹᱱ ᱵᱚᱸᱜᱟ ᱡᱩᱫᱤ ᱵᱟᱹᱱᱩᱜ ᱠᱟᱛᱷᱟᱧ ᱞᱟᱹᱭᱟ, ᱛᱟᱦᱚᱞᱮ ᱪᱮᱫ ᱦᱚᱸ ᱵᱟᱝ ᱛᱟᱦᱮᱱᱟ, ᱛᱟᱦᱚᱞᱮ ᱤᱧ ᱜᱮ ᱢᱟᱹᱱᱢᱤ ᱵᱚᱸᱜᱟ ᱞᱮᱠᱟ ᱠᱚ ᱢᱚᱱᱮᱧᱟ ᱦᱟᱸᱜ᱾ ᱱᱚᱣᱟᱢ ᱩᱭᱦᱟᱹᱨ ᱟᱠᱟᱫᱼᱟ ᱥᱮ ᱟᱢ? ᱨᱚᱵᱤᱱ ᱦᱮᱢᱵᱨᱚᱢ, ᱟᱢᱤᱧ ᱢᱮᱛᱟᱢ ᱠᱟᱱᱟ, ᱥᱟᱶᱛᱟ ᱮᱵᱷᱮᱱ ᱨᱮ ᱡᱟᱦᱟᱸ ᱦᱟᱸᱜ ᱠᱩᱠᱞᱤ ᱠᱚ ᱫᱚᱦᱚ ᱦᱩᱭ ᱟᱠᱟᱱᱟ, 10 ᱫᱤᱱ, ᱢᱤᱫ ᱥᱚᱯᱛᱟ ᱵᱷᱤᱛᱤᱨ ᱨᱮ ᱴᱟᱭᱤᱢ ᱮᱢ ᱟᱠᱟᱱᱟ ᱥᱮ, ᱚᱱᱟ ᱨᱮᱱᱟᱜ ᱛᱮᱞᱟ ᱟᱹᱜᱩ ᱨᱩᱣᱟᱹᱲ ᱮᱢ ᱢᱮ᱾ ᱤᱱᱟᱹ ᱯᱚᱨᱮ ᱪᱮᱞᱮᱧᱡᱽ ᱨᱤᱧ ᱫᱩᱲᱩᱵ ᱠᱟᱱᱟ, ᱥᱟᱢᱵᱲᱟᱜ ᱢᱮ ᱟᱢ ᱦᱚᱸ᱾ ᱛᱮᱦᱮᱧ ᱤᱧ ᱩᱫᱩᱜ ᱠᱟᱛᱮ ᱠᱟᱹᱴᱩᱵ ᱮᱢ ᱩᱫᱩᱜ ᱮᱫᱟ ᱥᱮ? ᱤᱧ ᱩᱫᱩᱜ ᱠᱟᱛᱮ ᱢᱤᱫᱴᱟᱝ ᱫᱤᱥᱚᱢ ᱱᱟᱭᱠᱮ ᱛᱮᱦᱮᱧ ᱩᱱᱤ ᱨᱤᱠᱟᱹ ᱟᱠᱟᱫᱼᱟ ᱥᱟᱶᱛᱟ ᱟᱞᱚ ᱱᱟᱥᱟᱜ ᱢᱟ, ᱟᱞᱚ ᱫᱷᱟᱥᱟᱜ ᱢᱟ, ᱟᱨ ᱟᱢᱮᱢ ᱪᱷᱩᱴᱟᱹᱣ ᱟᱠᱟᱱᱟ ᱥᱟᱶᱛᱟ ᱱᱟᱥᱟᱜ ᱢᱟ, ᱫᱷᱟᱥᱟᱜ ᱢᱟ᱾ ᱟᱨᱮ ᱛᱤᱞᱠᱟᱹ ᱢᱟᱹᱡᱷᱤ ᱞᱮᱠᱟ ᱡᱤᱣᱤ ᱪᱟᱞᱟᱜᱼᱟ, ᱢᱟᱭᱟᱢ ᱞᱤᱸᱜᱤᱜᱼᱟ, ᱪᱷᱟᱫᱚᱢ ᱪᱩᱯᱨᱤ ᱡᱩᱫᱤ ᱠᱚ ᱛᱚᱞᱤᱧᱟ ᱤᱝᱨᱮᱡᱽ ᱠᱚ, ᱱᱤᱛ ᱦᱚᱸᱧ ᱜᱷᱚᱥᱲᱟᱜᱼᱟ᱾ ᱮᱱᱦᱚᱸᱧ ᱞᱟᱹᱭᱟ ᱡᱟᱹᱛᱤ ᱫᱷᱚᱨᱚᱢ ᱥᱟᱱᱛᱟᱲ ᱥᱚᱢᱟᱡᱽ, ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ, ᱪᱮᱸᱜᱷᱟᱜ ᱯᱮ᱾ ᱡᱟᱹᱛᱤ ᱫᱷᱚᱨᱚᱢ ᱥᱟᱱᱛᱟᱲ ᱥᱚᱢᱟᱡᱽ ᱫᱮᱵᱚᱱ ᱵᱟᱧᱪᱟᱣᱟ, ᱚᱛ ᱦᱟᱥᱟ ᱫᱮᱵᱚᱱ ᱵᱟᱧᱪᱟᱣᱟ᱾ ᱤᱝᱨᱮᱡᱽ ᱚᱠᱟ ᱞᱮᱠᱟ ᱩᱱ ᱥᱚᱢᱚᱭ ᱥᱟᱱᱛᱟᱲ ᱠᱚ ᱜᱟᱛᱮ ᱞᱮᱱᱟ ᱤᱝᱨᱮᱡᱽ ᱥᱟᱞᱟᱜ, ᱜᱟᱛᱮ ᱠᱟᱛᱮ ᱟᱵᱚ ᱥᱟᱱᱛᱟᱲ ᱥᱚᱢᱟᱡᱽ ᱢᱟᱹᱡᱷᱤ ᱛᱷᱟᱱ, ᱜᱷᱟᱨᱚᱸᱡᱽ ᱛᱷᱟᱱ, ᱡᱟᱦᱮᱨ ᱛᱷᱟᱱ ᱠᱚ ᱨᱟᱹᱯᱩᱫᱮᱫ ᱛᱟᱦᱮᱸᱫ᱾ ᱱᱤᱛᱚᱜ ᱩᱱᱠᱩ ᱥᱟᱞᱟᱜ ᱜᱟᱛᱮ ᱥᱟᱱᱟᱭᱮᱫ ᱢᱮᱭᱟ, ᱚᱱᱟ ᱫᱚ ᱥᱚᱵ ᱥᱚᱢᱚᱭᱮᱢ ᱞᱟᱹᱭᱟ, ᱯᱩᱞᱤᱥ ᱯᱨᱚᱴᱮᱠᱥᱚᱱ ᱵᱟᱠᱷᱟᱱ ᱤᱧ ᱫᱚ ᱵᱟᱹᱧ ᱪᱟᱞᱟᱜᱼᱟ᱾ ᱡᱟᱦᱟᱸᱭ ᱥᱟᱹᱨᱤ ᱥᱟᱶᱛᱟ ᱥᱩᱥᱟᱹᱨᱤᱭᱟᱹ ᱠᱟᱱᱟ ᱠᱚ ᱥᱮ, ᱵᱨᱮᱱ ᱯᱨᱚᱴᱮᱠᱥᱚᱱ ᱛᱮᱠᱚ ᱠᱟᱹᱢᱤᱭᱟ᱾ ᱨᱚᱜᱷᱩᱱᱟᱛᱷ ᱢᱩᱨᱢᱩᱭ ᱠᱟᱹᱢᱤ ᱞᱮᱫᱼᱟ ᱥᱟᱶᱛᱟ ᱵᱟᱧᱪᱟᱜ ᱠᱷᱟᱹᱛᱤᱨ᱾ ᱟᱛᱳ ᱟᱛᱳᱭ ᱪᱟᱞᱟᱣ ᱞᱮᱱᱟ, ᱚᱞᱪᱤᱠᱤ ᱫᱮᱞᱟ ᱥᱮᱬᱟᱭ ᱯᱮ, ᱯᱨᱚᱴᱮᱠᱥᱚᱱ ᱟᱛᱮ ᱪᱟᱞᱟᱣ ᱞᱮᱱᱟᱭ᱾ ᱛᱤᱞᱠᱟᱹ ᱢᱟᱹᱡᱷᱤ ᱱᱩᱠᱩ ᱠᱚ ᱠᱟᱹᱢᱤ ᱞᱮᱫᱼᱟ᱾ ᱤᱝᱨᱮᱡᱽ ᱯᱩᱞᱤᱥ ᱥᱟᱞᱟᱜ ᱠᱚ ᱜᱟᱛᱮ ᱞᱮᱱᱟ᱾ ᱟᱨᱮ, ᱤᱝᱨᱮᱡᱽ ᱠᱚ ᱛᱷᱟᱹᱭᱟᱹ ᱰᱤᱜᱽᱞᱟᱹᱣ ᱞᱮᱫ ᱠᱚᱣᱟ ᱠᱚ, ᱯᱷᱩᱴᱵᱚᱞ ᱞᱮᱠᱟ ᱠᱚ ᱛᱷᱟᱹᱭᱟᱹ ᱞᱮᱫ ᱠᱚᱣᱟ᱾ ᱟᱨ ᱟᱢ ᱥᱮ ᱩᱱᱠᱩ ᱥᱟᱞᱟᱜ ᱮᱢ ᱜᱟᱛᱮᱜ ᱠᱟᱱᱟ, ᱩᱱᱠᱩ ᱯᱨᱚᱴᱮᱠᱥᱚᱱ ᱠᱚ ᱤᱢᱟᱹᱧ ᱢᱟ, ᱛᱟᱨᱯᱚᱨᱮᱧ ᱪᱟᱞᱟᱜᱼᱟ᱾ ᱟᱞᱮ ᱡᱮᱞᱮ ᱠᱟᱹᱢᱤᱭᱮᱫᱼᱟ, ᱯᱨᱚᱴᱮᱠᱥᱚᱱ ᱛᱮᱞᱮ ᱠᱟᱹᱢᱤᱭᱮᱫᱼᱟ, ᱵᱨᱮᱱ ᱯᱨᱚᱴᱮᱠᱥᱚᱱ ᱛᱮᱞᱮ ᱠᱟᱹᱢᱤᱭᱮᱫᱼᱟ, ᱥᱚᱝᱵᱤᱫᱷᱟᱱ ᱨᱮᱱᱟᱜ ᱟᱹᱱ ᱟᱹᱨᱤ ᱦᱚᱸ ᱵᱟᱞᱮ ᱢᱟᱞᱚᱴᱮᱜᱼᱟ, ᱥᱮ ᱥᱟᱶᱛᱟ ᱨᱮᱱᱟᱜ ᱱᱤᱭᱚᱢ ᱱᱮᱢᱟᱪᱟᱨ ᱦᱚᱸ ᱵᱟᱞᱮ ᱫᱷᱟᱥᱟᱣᱮᱫᱼᱟ᱾ ᱢᱮᱱᱠᱷᱟᱱ ᱟᱢᱮᱢ ᱩᱰᱩᱠ ᱠᱟᱱᱟ ᱥᱟᱶᱛᱟ ᱥᱚᱢᱟᱡᱽ ᱫᱷᱟᱥᱟᱣ ᱞᱟᱹᱜᱤᱫ᱾ ᱥᱟᱱᱛᱟᱲ ᱥᱟᱶᱛᱟ ᱜᱮ ᱪᱮᱫ ᱮᱢ ᱴᱟᱨᱜᱮᱴᱮᱜᱼᱟ? ᱚᱠᱟᱨᱮ ᱥᱮᱛᱟ ᱵᱟᱯᱞᱟ ᱚᱱᱟ ᱤᱭᱟᱹ ᱜᱮᱭᱟ, ᱵᱟᱹᱲᱤᱡ ᱜᱮᱭᱟ, ᱦᱚᱭ ᱨᱩᱣᱟᱹᱲ ᱪᱷᱟᱹᱴᱭᱟᱹᱨ ᱚᱱᱟ ᱵᱟᱹᱲᱤᱡ ᱜᱮᱭᱟ, ᱵᱷᱟᱸᱰᱟᱱ ᱴᱟᱸᱰᱟᱱ ᱜᱩᱡᱩᱜ ᱵᱩᱨᱩᱜ ᱚᱱᱟ ᱠᱚ ᱡᱷᱚᱛᱚ ᱵᱟᱹᱲᱤᱡ ᱜᱮᱭᱟ, ᱡᱟᱦᱟᱸ ᱠᱟᱹᱢᱤ ᱠᱟᱹᱥᱱᱤ ᱠᱚ ᱢᱮᱱᱟᱜᱼᱟ᱾ ᱪᱮᱫ ᱮᱢ ᱞᱟᱹᱭᱟ, ᱵᱟᱠᱚ ᱴᱷᱟᱹᱣᱠᱟᱹᱭᱮᱫ ᱢᱮᱭᱟ? ᱥᱟᱱᱛᱟᱲ ᱥᱟᱶᱛᱟ ᱨᱮᱱ ᱢᱟᱹᱱᱢᱤ ᱩᱱᱟᱹᱜ ᱫᱚ ᱵᱟᱠᱚ ᱵᱚᱠᱟ ᱦᱟᱸᱜ᱾ ᱮᱱᱟᱝ ᱵᱚᱠᱟ ᱠᱚ ᱛᱟᱦᱮᱸ ᱠᱟᱱᱟ, ᱮᱱᱟᱝ ᱢᱩᱨᱩᱠ ᱠᱚ ᱛᱟᱦᱮᱸ ᱠᱟᱱᱟ᱾ ᱟᱨᱦᱚᱸ ᱪᱮᱫ ᱠᱚᱢ ᱞᱟᱹᱭ ᱟᱠᱟᱫᱼᱟ ᱦᱟᱸᱜ ᱵᱟᱝᱢᱟ, ᱵᱟᱦᱟ ᱜᱟᱲ ᱨᱤᱱᱤᱡ ᱱᱟᱭᱠᱮ ᱫᱚ ᱰᱟᱹᱱ ᱡᱩᱜᱤᱱ ᱯᱨᱚᱢᱳᱴᱮᱫ ᱠᱚᱣᱟᱭ, ᱱᱩᱭ ᱞᱮᱠᱟᱱ ᱦᱚᱲ ᱠᱷᱟᱹᱛᱤᱨ ᱦᱚᱲ ᱠᱚ ᱠᱩᱴᱟᱹᱢ ᱜᱚᱡᱮᱫ ᱠᱚᱣᱟ, ᱱᱚᱝᱠᱟᱱᱟᱜ ᱮᱢ ᱞᱟᱹᱭ ᱠᱟᱱᱟ ᱥᱮ? ᱛᱮᱦᱮᱧ ᱥᱚᱢᱟᱡᱽ ᱠᱷᱚᱱᱟᱜ ᱰᱟᱹᱱ ᱡᱩᱜᱤᱱ ᱠᱚ ᱚᱪᱚᱜ ᱢᱟ, ᱛᱮᱦᱮᱧ ᱚᱱᱟ ᱚᱪᱚᱜ ᱨᱮᱱᱟᱜ ᱢᱤᱫᱴᱟᱝ ᱜᱮ, ᱛᱮᱦᱮᱧ ᱡᱚᱠᱷᱚᱱ ᱢᱤᱫᱴᱟᱝ ᱮᱠᱡᱟᱢᱯᱚᱞ ᱤᱧ ᱫᱮᱠᱷᱟᱣᱟᱢ ᱠᱟᱱᱟ, ᱱᱚᱜᱼᱚ ᱱᱚᱣᱟ ᱢᱚᱱᱮ ᱠᱟᱜ ᱢᱮ, ᱱᱚᱣᱟ ᱢᱤᱫᱴᱟᱝ ᱜᱞᱟᱥ ᱠᱟᱱᱟ, ᱱᱚᱰᱮ ᱡᱚᱸᱫᱽᱨᱟ ᱛᱮ ᱯᱮᱨᱮᱡ ᱟᱠᱟᱱᱟ, ᱫᱟᱜ ᱢᱮᱱᱟᱜᱼᱟ, ᱡᱚᱸᱫᱽᱨᱟ ᱛᱮ ᱯᱮᱨᱮᱡ ᱟᱠᱟᱱᱟ, ᱫᱩᱞ ᱦᱚᱸ ᱵᱟᱝ ᱜᱟᱱᱚᱜᱼᱟ, ᱢᱮᱱᱠᱷᱟᱱ ᱚᱱᱟ ᱡᱚᱸᱫᱽᱨᱟ ᱚᱪᱚᱜ ᱦᱩᱭᱩᱜᱼᱟ᱾ ᱪᱤᱠᱟᱹᱛᱮᱢ ᱚᱪᱚᱜᱟ? ᱱᱚᱰᱮ ᱰᱟᱹᱱ ᱵᱷᱩᱛ ᱡᱩᱜᱤᱱ ᱠᱚ ᱯᱮᱨᱮᱡ ᱟᱠᱟᱱᱟ, ᱡᱚᱸᱫᱽᱨᱟ ᱛᱮ ᱯᱮᱨᱮᱡ ᱟᱠᱟᱱᱟ, ᱪᱤᱠᱟᱹᱛᱮᱢ ᱚᱪᱚᱜᱟ ᱚᱱᱟ? ᱛᱚᱠᱷᱚᱱ ᱚᱸᱰᱮ ᱚᱱᱟ ᱥᱟᱦᱟ ᱞᱟᱹᱜᱤᱫ ᱵᱷᱟᱜᱮ ᱫᱟᱜ ᱫᱩᱞ ᱦᱩᱭᱩᱜ ᱛᱟᱢᱟ᱾ ᱵᱷᱟᱜᱮ ᱫᱟᱜ ᱮᱢ ᱫᱩᱞ ᱞᱮᱠᱷᱟᱱ ᱥᱮ, ᱚᱱᱟ ᱡᱚᱸᱫᱽᱨᱟ ᱡᱷᱚᱛᱚ ᱩᱪᱠᱲᱟᱹᱣ ᱩᱰᱩᱠᱚᱜᱼᱟ᱾ ᱚᱱᱠᱟᱜᱮ ᱡᱟᱦᱟᱸ ᱛᱮᱦᱮᱧ ᱥᱟᱱᱛᱟᱲ ᱥᱚᱢᱟᱡᱽ, ᱛᱮᱦᱮᱧ ᱢᱟᱹᱱᱢᱤ ᱠᱚ ᱟᱸᱫᱷᱟ ᱟᱠᱟᱱᱟ, ᱫᱷᱩᱸᱫᱷᱟᱹ ᱨᱮ ᱢᱮᱱᱟᱜ ᱠᱚᱣᱟ, ᱰᱟᱹᱱ ᱵᱷᱩᱛ ᱡᱩᱜᱤᱱ ᱛᱮᱠᱚ ᱛᱟᱯᱟᱢᱚᱜ ᱠᱟᱱᱟ ᱠᱚ, ᱠᱩᱴᱟᱹᱢ ᱜᱚᱡᱚᱜ ᱠᱟᱱᱟ ᱠᱚ, ᱩᱱᱟᱹᱜ ᱠᱟᱛᱮᱧ ᱞᱟᱹᱭᱮᱜᱼᱟ, ᱰᱟᱹᱱ ᱫᱚ ᱢᱟᱹᱱᱢᱤ ᱫᱚᱠᱚ ᱵᱟᱝ ᱠᱟᱱᱟ᱾ ᱩᱱᱠᱩ ᱰᱟᱹᱱ ᱵᱷᱩᱛ ᱥᱟᱦᱟ ᱞᱟᱹᱜᱤᱫ ᱡᱟᱦᱟᱸ ᱵᱷᱟᱜᱮ ᱵᱚᱸᱜᱟ ᱠᱟᱱᱟ ᱠᱚ, ᱡᱟᱦᱟᱸ ᱵᱷᱟᱜᱮ ᱟᱹᱨᱤᱪᱟᱹᱞᱤ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱫᱮᱵᱟ ᱥᱮᱵᱟ, ᱤᱧ ᱚᱱᱟᱧ ᱞᱟᱹᱭᱮᱜᱼᱟ᱾ ᱚᱱᱟᱢ ᱩᱱᱠᱩ ᱠᱚ ᱥᱮᱵᱟ ᱞᱮᱠᱚ ᱠᱷᱟᱱ ᱚᱱᱟ ᱟᱫᱚ ᱵᱟᱝ ᱛᱟᱦᱮᱱᱟ᱾ ᱛᱮᱦᱮᱧ ᱯᱟᱹᱣᱨᱟᱹ ᱦᱟᱺᱰᱤ ᱫᱟᱞ ᱛᱟᱯᱟᱢ ᱰᱟᱹᱱ ᱤᱫᱤ ᱠᱟᱛᱮ ᱚᱱᱟ ᱠᱚ ᱵᱟᱝ ᱛᱟᱦᱮᱱᱟ, ᱡᱷᱚᱛᱚ ᱟᱡ ᱛᱮᱜᱮ ᱥᱟᱦᱟᱜᱼᱟ᱾ ᱟᱨ ᱛᱮᱦᱮᱧ ᱟᱢ ᱟᱹᱰᱤ ᱢᱟᱨᱟᱝ ᱯᱚᱱᱰᱤᱛᱮᱢ ᱞᱟᱹᱭᱚᱜ ᱠᱟᱱᱟ, ᱭᱟ ᱨᱚᱜᱷᱩᱱᱟᱛᱷ ᱢᱩᱨᱢᱩ, ᱛᱤᱞᱠᱟᱹ ᱢᱟᱹᱡᱷᱤ, ᱥᱤᱫᱷᱩ ᱠᱟᱹᱱᱩ, ᱱᱩᱠᱩ ᱦᱚᱸᱠᱚ ᱞᱟᱹᱭ ᱟᱠᱟᱫᱼᱟ ᱵᱚᱸᱜᱟ ᱫᱟᱲᱮ ᱢᱮᱱᱟᱜᱼᱟ᱾ ᱟᱨ ᱱᱩᱠᱩ ᱠᱷᱚᱱᱟᱜ ᱦᱚᱸ ᱟᱢ ᱫᱚ ᱟᱨ ᱪᱮᱛᱟᱱ ᱨᱮᱢ ᱫᱚᱱ ᱫᱮᱡᱚᱜ ᱠᱟᱱᱟ᱾ ᱱᱩᱠᱩᱣᱟᱜ ᱵᱚᱦᱚᱜ ᱨᱮ ᱫᱮᱡᱚᱜ ᱥᱟᱱᱟᱭᱮᱫ ᱢᱮᱭᱟ, ᱵᱚᱸᱜᱟ ᱫᱟᱲᱮ ᱵᱟᱹᱱᱩᱜᱼᱟ, ᱵᱚᱸᱜᱟ ᱫᱟᱲᱮ ᱵᱟᱹᱱᱩᱜᱼᱟ᱾ ᱛᱮᱦᱮᱧ ᱦᱚᱲ ᱫᱚ ᱟᱯᱮ ᱯᱮ ᱠᱩᱴᱟᱹᱢ ᱜᱚᱡ ᱦᱚᱪᱚᱭᱮᱫ ᱠᱚᱣᱟ, ᱤᱧ ᱫᱚ ᱵᱟᱝᱟ᱾ ᱤᱧ ᱢᱤᱫᱴᱟᱝ ᱠᱟᱛᱷᱟᱧ ᱞᱟᱹᱭ ᱟᱠᱟᱫᱼᱟ, ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱤᱧᱟᱹᱜ ᱠᱟᱛᱷᱟ ᱡᱩᱫᱤ ᱢᱟᱹᱱᱢᱤ ᱠᱚ ᱵᱩᱡᱷᱟᱹᱣᱟ, ᱢᱤᱫᱴᱟᱝ ᱢᱟᱹᱱᱢᱤ ᱵᱟᱠᱚ ᱠᱩᱴᱟᱹᱢ ᱜᱩᱡᱩᱜᱼᱟ᱾ ᱛᱮᱦᱮᱧ ᱟᱢᱮᱢ ᱫᱮᱠᱷᱟᱣ ᱫᱟᱲᱮᱭᱟᱜᱼᱟ? ᱱᱚᱛᱮᱢ ᱞᱟᱹᱭᱮᱜᱼᱟ ᱰᱟᱹᱱ ᱤᱫᱤ ᱠᱟᱛᱮ ᱡᱟᱦᱟᱸ ᱥᱚᱢᱚᱥᱥᱟ ᱠᱚ ᱛᱮᱦᱮᱧ ᱦᱩᱭ ᱟᱠᱟᱱᱟ, ᱛᱤᱱᱟᱹᱜ ᱮᱢ ᱥᱚᱢᱟᱫᱷᱟᱱ ᱟᱠᱟᱱᱟ? ᱫᱮᱞᱟ ᱫᱮᱠᱷᱟᱣ ᱢᱮ᱾ ᱫᱮᱠᱷᱟᱣ ᱫᱟᱲᱮᱭᱟᱜ ᱟᱢ, ᱨᱚᱵᱤᱱ ᱦᱮᱢᱵᱨᱚᱢ? ᱢᱤᱫᱴᱟᱝ ᱦᱚᱸ ᱵᱟᱢ ᱫᱮᱠᱷᱟᱣ ᱫᱟᱲᱮᱭᱟᱜᱼᱟ᱾ ᱡᱟᱦᱟᱸᱭ ᱰᱟᱹᱱ ᱤᱫᱤ ᱠᱟᱛᱮ ᱥᱚᱢᱚᱥᱥᱟ ᱵᱮᱱᱟᱜ ᱠᱟᱱᱟ, ᱛᱮᱦᱮᱧ ᱥᱟᱶᱛᱟ ᱮᱵᱷᱮᱱ ᱟᱨ ᱴᱤᱵᱷᱤ ᱫᱤᱥᱚᱢ, ᱡᱟᱦᱟᱸ ᱢᱤᱫᱴᱟᱝ ᱠᱩᱴᱟᱹᱢ ᱜᱚᱡ ᱠᱮᱫ ᱠᱤᱱᱟ ᱠᱚ, ᱢᱚᱱᱥᱟ ᱵᱚᱸᱜᱟ ᱥᱮᱵᱟ ᱦᱚᱲ ᱯᱷᱚᱸ, ᱩᱱᱤ ᱢᱚᱱᱥᱟ᱾ ᱛᱮᱦᱮᱧ ᱥᱟᱱᱛᱟᱲ ᱱᱤᱛ ᱦᱚᱸ ᱚᱱᱟ ᱱᱚᱞᱮᱡᱽ ᱵᱟᱹᱱᱩᱜ ᱛᱟᱠᱚᱣᱟ, ᱢᱚᱱᱥᱟ ᱵᱚᱸᱜᱟᱭ ᱠᱩᱴᱟᱹᱢ ᱜᱚᱡ ᱦᱚᱪᱚᱭᱮᱫ ᱠᱚᱣᱟ ᱚᱸᱰᱮ ᱞᱮᱠᱷᱟᱱ᱾ ᱢᱚᱱᱥᱟ ᱵᱚᱸᱜᱟ ᱥᱮᱵᱟ ᱦᱚᱲ ᱵᱟᱨᱭᱟ ᱥᱟᱱᱛᱟᱲ ᱛᱤᱨᱞᱟᱹ ᱠᱚ ᱠᱩᱴᱟᱹᱢ ᱜᱚᱡ ᱠᱮᱫ ᱠᱤᱱᱟ᱾ ᱛᱮᱦᱮᱧ ᱟᱢ ᱩᱱᱟᱹᱜ ᱜᱮ ᱰᱟᱹᱱ ᱵᱤᱨᱳᱫᱷᱤ ᱠᱟᱱᱟᱢ, ᱚᱱᱟ ᱛᱟᱦᱞᱮ ᱪᱮᱫᱟᱜ ᱚᱸᱰᱮ ᱵᱟᱢ ᱪᱟᱞᱟᱣ ᱞᱮᱱᱟ ᱟᱢ? ᱪᱮᱫᱟᱜ ᱵᱟᱢ ᱪᱟᱞᱟᱣ ᱞᱮᱱᱟ? ᱥᱟᱶᱛᱟ ᱮᱵᱷᱮᱱ ᱟᱨ ᱴᱤᱵᱷᱤ ᱫᱤᱥᱚᱢ ᱚᱸᱰᱮ ᱠᱤᱱ ᱪᱟᱞᱟᱣ ᱞᱮᱱᱟ᱾ ᱩᱱᱠᱤᱱ ᱪᱟᱞᱟᱣ ᱠᱟᱛᱮ ᱚᱸᱰᱮᱱᱟᱜ ᱠᱷᱚᱵᱚᱨ ᱱᱤᱭᱩᱡᱽ ᱠᱤᱱ ᱯᱟᱥᱱᱟᱣ ᱠᱮᱫᱼᱟ, ᱫᱤᱥᱚᱢ ᱛᱟᱞᱟᱨᱮ ᱟᱵᱚ ᱵᱚᱱ ᱵᱟᱲᱟᱭ ᱠᱮᱫᱼᱟ᱾ ᱮᱵᱚᱝ ᱱᱤᱛᱚᱜ ᱦᱚᱸ ᱚᱸᱰᱮ ᱠᱚ ᱡᱮᱞ ᱟᱠᱟᱫ ᱠᱚᱣᱟ ᱚᱱᱟ ᱟᱛᱳ ᱦᱚᱲ ᱠᱚ᱾ ᱛᱮᱦᱮᱧ ᱩᱱᱠᱤᱱ ᱥᱟᱹᱨᱤ ᱥᱟᱶᱛᱟ ᱥᱩᱥᱟᱹᱨᱤᱭᱟᱹ ᱥᱤᱨᱯᱟᱹ ᱵᱟᱦᱟ ᱜᱟᱲ ᱠᱷᱚᱱᱟᱜ ᱮᱢ ᱟᱠᱟᱫᱼᱟᱭ, ᱠᱟᱨᱚᱱ ᱚᱱᱠᱟᱱᱟᱜ ᱟᱞᱚ ᱦᱩᱭᱩᱜ ᱢᱟ᱾ ᱢᱮᱱᱠᱷᱟᱱ ᱟᱢ ᱡᱩᱫᱤ ᱩᱱᱟᱹᱜ ᱮᱢ ᱥᱩᱥᱟᱹᱨᱤᱭᱟᱹ ᱠᱟᱱᱟ, ᱪᱮᱫᱟᱜ ᱚᱸᱰᱮ ᱵᱟᱢ ᱪᱟᱞᱟᱣ ᱞᱮᱱᱟ ᱚᱱᱟ ᱟᱛᱳ ᱨᱮ? ᱨᱚᱵᱤᱱ ᱦᱮᱢᱵᱨᱚᱢ, ᱟᱢᱤᱧ ᱞᱟᱹᱭᱟᱢ ᱠᱟᱱᱟ, ᱛᱮᱦᱮᱧ ᱰᱟᱹᱱ ᱤᱫᱤ ᱠᱟᱛᱮ ᱛᱤᱱᱟᱹᱜ ᱥᱚᱢᱚᱥᱥᱟ ᱦᱩᱭ ᱟᱠᱟᱱᱟ, ᱵᱟᱦᱟᱜᱟᱲ ᱛᱤᱱᱟᱹᱜ ᱜᱚᱴᱟᱝ ᱚᱱᱠᱟᱱᱟᱜ ᱥᱚᱢᱚᱥᱥᱟᱭ ᱥᱚᱢᱟᱫᱷᱟᱱ ᱟᱠᱟᱱᱟ, ᱟᱢᱮᱢ ᱵᱟᱲᱟᱭᱟ? ᱛᱮᱦᱮᱧ ᱫᱷᱚᱨᱚᱢ ᱟᱠᱷᱲᱟ ᱯᱨᱚᱰᱟᱠᱥᱚᱱ ᱪᱮᱱᱮᱞ ᱨᱮᱜᱮ ᱪᱟᱞᱟᱜ ᱢᱮ, ᱚᱸᱰᱮᱢ ᱧᱮᱞᱟ ᱯᱮ ᱟᱛᱳ ᱠᱚ ᱛᱟᱯᱟᱢ ᱠᱟᱱ ᱛᱟᱦᱮᱸᱫ ᱰᱟᱹᱱ ᱤᱫᱤ ᱠᱟᱛᱮ, ᱵᱟᱨ ᱯᱮ ᱟᱛᱳ᱾ ᱚᱸᱰᱮ ᱱᱚᱝᱠᱟᱱ ᱥᱚᱢᱚᱥᱥᱟ ᱦᱩᱭ ᱞᱮᱱᱟ, ᱢᱤᱫ ᱵᱚᱞᱨᱟᱢᱯᱩᱨ ᱟᱛᱳ ᱨᱮᱱᱟᱜ ᱜᱷᱚᱴᱚᱱᱟ, ᱯᱩᱨᱟᱹᱯᱩᱨᱤ ᱰᱤᱴᱮᱞᱥ ᱫᱚ ᱵᱟᱹᱧ ᱞᱟᱹᱭᱟ, ᱚᱱᱟ ᱵᱷᱤᱰᱤᱭᱳ ᱪᱟᱞᱟᱜ ᱠᱟᱱ ᱯᱮ, ᱧᱮᱞ ᱯᱮ᱾ ᱚᱸᱰᱮ ᱢᱟᱨᱟᱝ ᱵᱩᱨᱩ ᱡᱟᱦᱟᱸᱭ ᱨᱩᱢᱩᱜ ᱠᱟᱱᱟᱭ ᱦᱟᱸᱜ, ᱩᱱᱤ ᱜᱮ ᱰᱟᱹᱱᱮ ᱥᱟᱵ ᱫᱚᱥᱮᱫ ᱠᱚᱣᱟ᱾ ᱡᱟᱦᱮᱨ ᱟᱭᱳ ᱡᱟᱦᱟᱸᱭᱟᱜ ᱦᱚᱲᱢᱚ ᱨᱮ ᱦᱤᱡᱩᱜ ᱠᱟᱱᱟᱭ ᱦᱟᱸᱜ, ᱩᱱᱤ ᱜᱮ ᱦᱟᱸᱜ ᱰᱟᱹᱱ ᱫᱚ ᱫᱚᱥ ᱠᱟᱱᱟ᱾ ᱱᱚᱜᱼᱚ ᱱᱚᱝᱠᱟᱱ ᱥᱚᱢᱚᱥᱥᱟ᱾ ᱚᱱᱟ ᱠᱷᱟᱹᱛᱤᱨ ᱨᱩᱢ ᱦᱚᱸ ᱵᱟᱨᱭᱟ ᱫᱤᱠ ᱤᱧ ᱞᱟᱹᱭ ᱟᱠᱟᱫᱼᱟ, ᱵᱟᱨᱭᱟ ᱫᱤᱠ ᱢᱮᱱᱟᱜᱼᱟ, ᱵᱷᱟᱜᱮ ᱢᱤᱫᱴᱟᱝ ᱵᱟᱹᱲᱤᱡᱟᱜ᱾ ᱯᱩᱨᱟᱹ ᱟᱛᱳ ᱫᱚᱞᱟᱫᱚᱞᱤ ᱛᱟᱯᱟᱢ ᱠᱟᱱ ᱛᱟᱦᱮᱸᱫ ᱠᱚ, ᱠᱟᱹᱭᱡᱟᱹ ᱠᱷᱟᱹᱯᱟᱹᱨᱤ᱾ ᱛᱮᱦᱮᱧ ᱵᱟᱦᱟᱜᱟᱲ ᱱᱚᱣᱟ ᱥᱚᱢᱟᱫᱷᱟᱱ ᱟᱠᱟᱫᱼᱟᱭ᱾ ᱚᱱᱠᱟᱜᱮ ᱢᱤᱫ ᱟᱛᱳ ᱟᱨᱦᱚᱸ ᱢᱮᱱᱟᱜᱼᱟ, ᱧᱩᱛᱩᱢ ᱫᱚ ᱚᱱᱟ ᱵᱟᱹᱧ ᱞᱟᱹᱭᱮᱜᱼᱟ, ᱢᱮᱫᱤᱱᱯᱩᱨ ᱚᱱᱟ ᱥᱟᱭᱤᱰ ᱨᱮᱱᱟᱜ ᱜᱮ᱾ ᱱᱚᱰᱮ ᱠᱷᱚᱱᱟᱜ ᱩᱱᱠᱩᱣᱟᱜ ᱥᱚᱢᱟᱫᱷᱟᱱ ᱟᱠᱟᱱᱟ᱾ ᱟᱛᱳ ᱠᱷᱚᱱᱟᱜ ᱠᱚ ᱞᱟᱜᱟ ᱰᱤᱜᱽᱞᱟᱹᱣ ᱞᱮᱫ ᱠᱚᱣᱟ ᱰᱟᱹᱱ ᱧᱩᱛᱩᱢ ᱛᱮ᱾ ᱮᱵᱚᱝ ᱡᱟᱦᱟᱸ ᱨᱮᱠᱚ ᱛᱟᱦᱮᱱ ᱠᱟᱱ ᱛᱟᱦᱮᱸᱫ, ᱚᱲᱟᱜ ᱦᱚᱲ ᱠᱚ ᱯᱮᱨᱟᱞᱟᱭᱥᱤᱥ ᱠᱟᱛᱮ ᱠᱚ ᱛᱟᱦᱮᱸ ᱠᱟᱱᱟ᱾ ᱵᱟᱦᱟᱜᱟᱲ ᱦᱮᱡ ᱠᱟᱛᱮ ᱠᱚ ᱴᱷᱤᱠ ᱠᱟᱱᱟ ᱟᱨ ᱱᱤᱛᱚᱜ ᱱᱟᱯᱟᱭ ᱢᱮᱱᱟᱜ ᱠᱚᱣᱟ᱾ ᱚᱱᱠᱟᱜᱮ ᱯᱩᱨᱩᱞᱤᱭᱟᱹ, ᱵᱟᱸᱠᱩᱲᱟ, ᱚᱱᱟ ᱠᱚᱨᱮᱱ ᱚᱱᱠᱟᱱ ᱥᱚᱢᱚᱥᱥᱟ ᱰᱟᱹᱱ ᱤᱫᱤ ᱠᱟᱛᱮ ᱟᱹᱰᱤ ᱩᱛᱟᱹᱨ ᱱᱚᱰᱮ ᱠᱷᱚᱱᱟᱜ ᱤᱧ ᱥᱚᱢᱟᱫᱷᱟᱱ ᱟᱠᱟᱫ ᱛᱟᱠᱚᱣᱟ᱾ ᱵᱤᱱ ᱛᱟᱯᱟᱢ, ᱵᱤᱱ ᱠᱟᱹᱭᱡᱟᱹ ᱠᱷᱟᱹᱯᱟᱹᱨᱤ ᱛᱮ, ᱵᱤᱱ ᱯᱨᱚᱴᱮᱠᱥᱚᱱ ᱛᱮ᱾ ᱠᱤᱪᱷᱩ ᱫᱚ ᱟᱲᱟᱜ ᱢᱮᱱᱟᱜᱼᱟ, ᱚᱱᱠᱟᱱᱟᱜ ᱟᱹᱰᱤ ᱩᱛᱟᱹᱨ ᱵᱟᱹᱧ ᱟᱲᱟᱜ ᱟᱠᱟᱫ ᱚᱱᱟ ᱥᱳᱥᱟᱞ ᱢᱤᱰᱤᱭᱟ ᱨᱮ᱾ ᱢᱮᱱᱠᱷᱟᱱ ᱟᱢ ᱫᱮᱠᱷᱟᱣ ᱢᱮᱥᱮ ᱛᱤᱱᱟᱹᱜ ᱮᱢ ᱥᱚᱢᱟᱫᱷᱟᱱ ᱟᱠᱟᱫ ᱚᱱᱠᱟᱱᱟᱜ ᱥᱚᱢᱚᱥᱥᱟ ᱠᱚ᱾ ᱟᱨᱮ ᱵᱟᱢ ᱫᱮᱠᱷᱟᱣ ᱫᱟᱲᱮᱭᱟᱜ, ᱥᱮᱛᱟ ᱞᱮᱠᱟ ᱜᱮᱢ ᱵᱷᱳᱜ ᱮᱫᱟ᱾ ᱥᱩᱥᱟᱹᱨᱤᱭᱟᱹ ᱫᱚᱥᱮ ᱵᱟᱠᱚ ᱵᱚᱛᱚᱨᱚᱜᱼᱟ᱾ ᱛᱮᱦᱮᱧ ᱱᱤᱭᱟᱹ ᱫᱷᱟᱣ ᱧᱮᱞ ᱮᱫᱟ ᱥᱮ ᱥᱟᱶᱛᱟ ᱮᱵᱷᱮᱱ, ᱥᱟᱶᱛᱟ ᱮᱵᱷᱮᱱ ᱵᱨᱮᱱ ᱯᱨᱚᱴᱮᱠᱥᱚᱱ ᱛᱮ ᱪᱟᱞᱟᱣ ᱮᱱᱟᱭ ᱵᱟᱹᱞᱤ ᱫᱤᱥᱚᱢ᱾ ᱵᱟᱹᱞᱤ ᱫᱤᱥᱚᱢ ᱠᱷᱚᱱᱟᱜ ᱡᱟᱦᱟᱸ ᱯᱮᱭᱟ ᱛᱤᱨᱞᱟᱹ ᱠᱚ, ᱢᱤᱫᱴᱟᱝ ᱛᱤᱨᱞᱟᱹ ᱠᱚ ᱟᱹᱠᱷᱨᱤᱧ ᱞᱮᱫᱮᱭᱟ ᱵᱟᱨᱭᱟ ᱜᱤᱫᱽᱨᱟᱹ ᱟᱛᱮ᱾ ᱛᱮᱦᱮᱧ ᱵᱟᱦᱟᱜᱟᱲ ᱫᱤᱥ ᱦᱩᱫᱤᱥ ᱮᱢᱟᱭ ᱠᱟᱱ ᱛᱟᱦᱮᱱ, ᱚᱠᱟ ᱞᱮᱠᱟᱢ ᱪᱟᱞᱟᱜᱼᱟ, ᱢᱤᱫᱴᱟᱝ ᱯᱚᱡᱮᱴᱤᱵᱷ ᱡᱟᱦᱟᱸ ᱮᱱᱟᱨᱡᱤᱢ ᱧᱟᱢᱟ, ᱚᱲᱟᱜ ᱨᱮ ᱞᱚᱴᱟ ᱫᱟᱜ ᱫᱚᱦᱚ ᱠᱟᱛᱮ ᱚᱲᱟᱜ ᱵᱚᱸᱜᱟ ᱨᱮ ᱜᱚᱰ ᱡᱚᱦᱟᱨ ᱦᱚᱴᱚ ᱟᱠᱚᱢ, ᱢᱤᱫᱴᱟᱝ ᱵᱚᱸᱜᱟ ᱫᱟᱜ ᱥᱟᱶ ᱛᱟᱨᱟᱭ ᱢᱮ ᱟᱨ ᱟᱭᱳ ᱵᱟᱵᱟ ᱜᱚᱰ ᱦᱚᱴᱚ ᱟᱹᱠᱤᱱ ᱢᱮ᱾ ᱱᱚᱣᱟ ᱫᱚ ᱵᱟᱹᱲᱤᱡ ᱢᱮᱥᱮᱡᱽ ᱠᱟᱱᱟ ᱥᱟᱶᱛᱟ ᱛᱟᱞᱟᱨᱮ᱾ ᱟᱡ ᱴᱷᱮᱱ ᱪᱮᱫ ᱦᱚᱸ ᱵᱟᱝ ᱛᱟᱦᱮᱸ ᱠᱟᱱᱟ, ᱥᱩᱫᱷᱩ ᱜᱚᱰ ᱡᱚᱦᱟᱨ ᱠᱟᱛᱮ ᱪᱟᱞᱟᱣ ᱠᱟᱱᱟ, ᱯᱚᱡᱮᱴᱤᱵᱷ ᱮᱱᱟᱨᱡᱤ ᱛᱟᱦᱮᱸ ᱠᱟᱱᱟ, ᱤᱧᱤᱧ ᱫᱟᱲᱮᱭᱟᱜᱼᱟ, ᱩᱱᱠᱤᱱᱤᱧ ᱟᱹᱜᱩ ᱠᱚᱣᱟ᱾ ᱟᱨ ᱱᱩᱠᱩ ᱠᱟᱱᱟ ᱠᱚ ᱥᱟᱹᱨᱤ ᱥᱟᱶᱛᱟ ᱥᱩᱥᱟᱹᱨᱤᱭᱟᱹ, ᱥᱟᱱᱛᱟᱲ ᱵᱤᱨ ᱞᱮᱠᱟᱱ ᱥᱩᱥᱟᱹᱨᱤᱭᱟᱹ᱾ ᱱᱚᱰᱮ ᱠᱷᱚᱱᱟᱜ ᱤᱧ ᱫᱤᱥ ᱦᱩᱫᱤᱥ ᱤᱧ ᱮᱢᱮᱫ ᱛᱟᱦᱮᱸᱫ, ᱚᱱᱠᱟ ᱠᱟᱹᱢᱤ ᱠᱟᱛᱮ ᱩᱱᱠᱩ ᱯᱮᱭᱟ ᱡᱤᱣᱤ ᱞᱮ ᱵᱟᱧᱪᱟᱣ ᱟᱠᱟᱫᱼᱟ᱾ ᱟᱨ ᱟᱞᱮ ᱡᱤᱣᱤ ᱵᱟᱧᱪᱟᱣ ᱞᱮ ᱵᱟᱲᱟᱭᱟ, ᱡᱤᱣᱤ ᱱᱟᱥᱟᱣ ᱫᱚ ᱵᱟᱝᱟ᱾ ᱢᱮᱱᱠᱷᱟᱱ ᱟᱢ ᱢᱟ ᱵᱟᱲᱟᱭᱚᱜ ᱠᱟᱱᱟᱢ, ᱟᱢᱟᱜ ᱩᱢᱩᱞ ᱨᱮ ᱪᱤᱞᱤ ᱪᱚ ᱢᱮᱱᱟᱭᱟ, ᱡᱟᱦᱟᱸ ᱠᱷᱟᱹᱛᱤᱨ ᱱᱤᱛᱚᱜ ᱯᱩᱨᱟᱹ ᱵᱚᱛᱚᱨ ᱵᱚᱞᱚ ᱟᱠᱟᱱᱟ, ᱥᱟᱵ ᱧᱟᱢ ᱦᱚᱪᱚ ᱞᱟᱹᱜᱤᱫᱚᱜ ᱠᱟᱱᱟᱢ᱾ ᱚᱱᱟ ᱠᱷᱟᱹᱛᱤᱨ ᱛᱮᱦᱮᱧ ᱤᱧ ᱫᱤᱥᱚᱢ ᱛᱟᱞᱟᱨᱮ ᱢᱤᱫᱴᱟᱝ ᱢᱟᱹᱱᱢᱤ ᱵᱷᱩᱞ ᱠᱚ ᱵᱩᱡᱷᱟᱹᱣᱤᱧ ᱢᱟ, ᱚᱱᱠᱟᱱᱟᱜ ᱠᱷᱚᱵᱚᱨᱮᱢ ᱯᱟᱥᱱᱟᱣᱮᱫᱼᱟ᱾ ᱟᱨᱦᱚᱸ ᱪᱮᱫ ᱮᱢ ᱞᱟᱹᱭ ᱟᱠᱟᱫᱼᱟ? ᱤᱧᱟᱹᱜ ᱠᱟᱛᱷᱟ ᱡᱩᱫᱤ ᱢᱟᱹᱱᱢᱤ ᱠᱚ ᱵᱩᱡᱷᱟᱹᱣ ᱫᱟᱲᱮᱭᱟᱜᱼᱟ ᱥᱮ, ᱢᱤᱫᱴᱟᱝ ᱢᱟᱹᱱᱢᱤ ᱵᱟᱠᱚ ᱠᱩᱴᱟᱹᱢ ᱜᱚᱡ ᱠᱚᱣᱟ᱾ ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱚᱠᱟ ᱞᱮᱠᱟ ᱢᱟᱹᱱᱢᱤ ᱫᱚ ᱵᱚᱸᱜᱟ ᱦᱚᱸᱠᱚ ᱵᱟᱝ ᱠᱟᱱᱟ ᱟᱨ ᱢᱟᱹᱱᱢᱤ ᱫᱚ ᱰᱟᱹᱱ ᱦᱚᱸᱠᱚ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱛᱮᱦᱮᱧ ᱡᱟᱦᱮᱨ ᱜᱟᱲ ᱨᱮ ᱵᱚᱸᱜᱟ ᱵᱩᱨᱩ ᱠᱚ ᱟᱬᱜᱚᱱ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱦᱤ ᱦᱤ ᱠᱩᱨᱩᱢᱩᱜ ᱠᱟᱱᱟ᱾ ᱵᱷᱟᱜᱮ ᱵᱚᱸᱜᱟ ᱦᱚᱸᱠᱚ ᱦᱤᱡᱩᱜ ᱠᱟᱱᱟ, ᱩᱱᱠᱩ ᱧᱩᱛᱩᱢ ᱛᱮ ᱵᱟᱹᱲᱤᱡ ᱵᱚᱸᱜᱟ ᱦᱚᱸᱠᱚ ᱦᱤᱡᱩᱜ ᱠᱟᱱᱟ, ᱦᱤ ᱦᱤ ᱠᱩᱨᱩᱢᱩᱜ ᱠᱟᱱᱟ᱾ ᱛᱮᱦᱮᱧ ᱵᱷᱟᱜᱮ ᱵᱚᱸᱜᱟ ᱴᱷᱟᱹᱣᱠᱟᱹᱧ ᱞᱟᱹᱭᱮᱜᱼᱟ, ᱡᱮᱢᱚᱱ ᱢᱟᱹᱱᱢᱤ ᱫᱚ ᱦᱟᱸᱜ ᱵᱚᱸᱜᱟ ᱫᱚᱭ ᱵᱟᱝ ᱠᱟᱱᱟ, ᱚᱱᱠᱟᱜᱮ ᱢᱟᱹᱱᱢᱤ ᱦᱚᱸ ᱰᱟᱹᱱ ᱫᱚᱠᱚ ᱵᱟᱝ ᱠᱟᱱᱟ᱾ ᱱᱚᱣᱟ ᱠᱟᱛᱷᱟ ᱵᱩᱡᱷᱟᱹᱣ ᱞᱟᱹᱜᱤᱫ ᱨᱤᱠᱟᱹᱭ ᱯᱮ᱾ ᱚᱱᱠᱟᱜᱮ ᱱᱚᱣᱟ ᱨᱮᱦᱚᱸ ᱞᱟᱹᱭ ᱠᱟᱜᱼᱟᱭ ᱨᱚᱵᱤᱱ ᱦᱮᱢᱵᱨᱚᱢ, ᱤᱧ ᱢᱟ ᱯᱮ ᱢᱟᱦᱟ ᱛᱮ ᱜᱚᱡᱤᱧ ᱢᱟᱭ ᱵᱚᱸᱜᱟ ᱫᱟᱲᱮ ᱛᱮ, ᱡᱩᱫᱤ ᱢᱚᱱᱳᱡᱽ ᱦᱮᱢᱵᱨᱚᱢᱮ ᱜᱚᱡ ᱠᱮᱫᱮᱭᱟᱭ, ᱰᱤᱜᱽᱞᱟᱹᱨ ᱢᱟᱭ᱾ ᱟᱨᱮ, ᱵᱟᱦᱟ ᱜᱟᱲ ᱠᱷᱚᱱᱟᱜ ᱫᱚ ᱦᱚᱲ ᱠᱚ ᱜᱩᱡᱩᱜᱼᱟ᱾ ᱱᱟᱭᱠᱮᱭᱟᱜ ᱵᱟᱲᱟᱭᱟᱢ ᱪᱮᱫ ᱠᱟᱹᱢᱤ ᱠᱟᱱᱟ? ᱱᱟᱭᱠᱮ ᱱᱟᱯᱟᱭ ᱠᱮ, ᱱᱟᱯᱟᱭ ᱫᱤᱥ ᱦᱩᱫᱤᱥ ᱮᱢ᱾ ᱢᱟᱹᱱᱢᱤ ᱠᱚ ᱱᱟᱯᱟᱭᱚᱜ ᱢᱟ᱾ ᱡᱟᱦᱟᱸᱭ ᱵᱷᱟᱜᱮ ᱵᱚᱸᱜᱟ ᱠᱟᱱᱟ ᱠᱚ ᱥᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱫᱚ ᱵᱷᱟᱜᱮ ᱜᱮᱠᱚ ᱵᱟᱲᱟᱭᱟ᱾ ᱚᱠᱟ ᱞᱮᱠᱟ ᱵᱷᱟᱜᱮ ᱡᱚᱢ ᱧᱩ ᱵᱷᱟᱜᱮ ᱜᱮ ᱵᱟᱲᱟᱭᱟᱭ᱾ ᱱᱟᱯᱟᱭ ᱱᱟᱯᱟᱭ ᱫᱟᱠᱟ ᱩᱛᱩ, ᱡᱚ ᱵᱤᱞᱤ, ᱛᱚᱣᱟ ᱛᱟᱵᱮᱱ ᱫᱚ ᱵᱷᱟᱜᱮ ᱜᱮ ᱵᱟᱲᱟᱭᱟᱭ᱾ ᱡᱚᱢ ᱟᱨ ᱵᱟᱢ ᱡᱚᱢ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱᱟ᱾ ᱚᱱᱠᱟᱜᱮ ᱱᱟᱭᱠᱮ ᱱᱟᱯᱟᱭ ᱠᱮ, ᱱᱟᱯᱟᱭ ᱫᱤᱥ ᱦᱩᱫᱤᱥ ᱮᱢᱜᱮ ᱠᱟᱱᱟ ᱱᱟᱭᱠᱮᱭᱟᱜ ᱠᱟᱹᱢᱤ᱾ ᱱᱚᱰᱮ ᱠᱷᱚᱱ ᱢᱟᱹᱱᱢᱤ ᱠᱚ ᱵᱟᱹᱲᱤᱡᱚᱜ ᱢᱟ, ᱚᱱᱟ ᱫᱚ ᱵᱟᱭ ᱠᱷᱚᱡᱚᱜᱼᱟ᱾ ᱛᱚᱵᱮ ᱤᱧ ᱞᱟᱹᱭ ᱞᱮᱜᱼᱟ, ᱦᱮᱸ, ᱢᱚᱱᱳᱡᱽ ᱠᱷᱮᱛᱨᱮ ᱨᱮ, ᱠᱟᱨᱚᱱ ᱫᱷᱚᱨᱚᱢ ᱦᱟᱺᱰᱤ ᱩᱱᱤ ᱤᱡ ᱮ ᱢᱮᱛᱟᱜ ᱛᱟᱦᱮᱸᱫ ᱮ, ᱡᱟᱦᱟᱸ ᱦᱟᱺᱰᱤ ᱤᱧ ᱫᱷᱚᱨᱚᱢ ᱵᱚᱸᱜᱟ ᱦᱟᱺᱰᱤᱧ ᱪᱚᱰᱚᱨ ᱞᱮᱜᱼᱟ, ᱚᱱᱟ ᱫᱷᱚᱨᱚᱢ ᱦᱟᱺᱰᱤ᱾ ᱡᱟᱦᱟᱸ ᱯᱤᱞᱪᱩ ᱵᱟᱵᱟ ᱯᱤᱞᱪᱩ ᱟᱭᱳ ᱢᱟᱨᱟᱝ ᱵᱩᱨᱩ ᱜᱚᱸᱥᱟᱭ ᱠᱷᱩᱫᱮ ᱵᱮᱵᱚᱦᱟᱨ ᱦᱚᱪᱚ ᱞᱮᱫ ᱠᱤᱱᱟ ᱛᱤᱨᱤ ᱡᱩᱨᱤ ᱥᱟᱹᱜᱟᱹᱭ ᱨᱮ ᱛᱚᱯᱚᱞ ᱠᱷᱟᱹᱛᱤᱨ᱾ ᱫᱷᱚᱨᱚᱢ ᱦᱟᱺᱰᱤ ᱥᱟᱶᱛᱮ ᱱᱩᱠᱤᱱ ᱚᱯᱚᱢᱟᱱ ᱥᱟᱶᱛᱮ ᱢᱟᱨᱟᱝ ᱵᱩᱨᱩ ᱦᱚᱸ ᱚᱯᱚᱢᱟᱱ ᱛᱟᱨᱟ ᱞᱮᱫᱮᱭᱟᱭ᱾ ᱚᱱᱟ ᱠᱷᱟᱹᱛᱤᱨ ᱩᱱᱤ ᱤᱫᱤ ᱠᱟᱛᱮ ᱚᱱᱠᱟᱱᱟᱜ ᱤᱧ ᱨᱚᱲ ᱞᱮᱜᱼᱟ᱾ ᱚᱱᱠᱟᱜᱮ ᱡᱟᱦᱟᱸᱭ ᱥᱟᱶᱛᱟ ᱱᱟᱥᱟᱣ ᱵᱟᱹᱭᱨᱤ ᱠᱟᱱᱟ ᱠᱚ, ᱫᱷᱚᱨᱚᱢ ᱤᱫᱤ ᱠᱟᱛᱮ ᱩᱞᱴᱟᱹ ᱯᱟᱞᱴᱟ ᱡᱟᱦᱟᱱᱟᱜ ᱱᱩᱠᱩ ᱥᱟᱵ ᱦᱚᱪᱚ ᱦᱚᱲ ᱞᱮᱠᱟᱱ ᱠᱚᱫᱚ, ᱩᱱᱠᱩ ᱫᱚ ᱤᱧ ᱫᱚ ᱵᱟᱹᱧ ᱫᱟᱭᱟ ᱟᱠᱚᱣᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱱᱚᱜᱼᱚ ᱱᱚᱝᱠᱟ ᱡᱟᱦᱟᱸᱭ ᱠᱟᱹᱢᱤᱭᱟ, ᱤᱧᱟᱹᱜ ᱠᱟᱛᱷᱟ ᱫᱚ ᱱᱚᱣᱟ ᱫᱚ ᱵᱟᱝ ᱠᱟᱱᱟ, ᱨᱚᱜᱷᱩᱱᱟᱛᱷ ᱢᱩᱨᱢᱩ ᱱᱚᱣᱟ ᱠᱟᱛᱷᱟ ᱫᱚ ᱨᱚᱲ ᱟᱠᱟᱫᱼᱟᱭ᱾ ᱞᱟᱥᱮᱨ ᱜᱮᱛᱟᱢ ᱫᱷᱚᱨᱚᱢ ᱞᱟᱥᱮᱨ ᱜᱮᱛᱟᱢ, ᱟᱢᱟᱜ ᱛᱮᱨᱟᱝ ᱥᱟᱨ ᱫᱚ ᱫᱷᱚᱨᱚᱢ ᱞᱟᱥᱮᱨ ᱜᱮᱛᱟᱢ, ᱞᱟᱥᱮᱨ ᱜᱮᱛᱟᱢ ᱫᱷᱚᱨᱚᱢ ᱞᱟᱥᱮᱨ ᱜᱮᱛᱟᱢ, ᱟᱢᱟᱜ ᱫᱷᱚᱨᱚᱢ ᱞᱟᱥᱮᱨ ᱠᱟᱹᱯᱤ ᱫᱚ ᱫᱷᱚᱨᱚᱢ ᱞᱟᱥᱮᱨ ᱜᱮᱛᱟᱢ᱾ ᱫᱷᱚᱨᱚᱢ ᱠᱟᱹᱢᱤ ᱨᱮ ᱡᱟᱦᱟᱸᱭ ᱡᱟᱸᱜᱮᱭ ᱛᱤᱸᱜᱩ, ᱫᱷᱚᱨᱚᱢ ᱠᱟᱹᱢᱤ ᱛᱮ ᱫᱷᱚᱨᱚᱢ ᱠᱟᱹᱢᱤ ᱨᱮ ᱡᱟᱦᱟᱸᱭ ᱡᱟᱸᱜᱮᱭ ᱛᱤᱸᱜᱩ, ᱞᱟᱥᱮᱨ ᱠᱟᱹᱯᱤ ᱛᱮ ᱩᱱᱤᱜᱮ ᱞᱟᱥᱮᱨᱚᱜ, ᱟᱨ ᱫᱷᱚᱨᱚᱢ ᱠᱟᱹᱢᱤ ᱨᱮ ᱡᱟᱦᱟᱸ ᱵᱟᱹᱭᱨᱤ ᱛᱤᱸᱜᱩ, ᱛᱮᱨᱟᱝ ᱫᱷᱚᱨᱚᱢ ᱠᱟᱹᱱᱟᱹᱨ ᱥᱟᱨ ᱛᱮ ᱩᱱᱤᱜᱮᱭ ᱜᱷᱟᱹᱞᱚᱜ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱨᱚᱜᱷᱩᱱᱟᱛᱷ ᱢᱩᱨᱢᱩ ᱦᱚᱸ ᱡᱚᱠᱷᱚᱱ ᱵᱚᱸᱜᱟ ᱵᱩᱨᱩᱭ ᱥᱮᱵᱟ ᱞᱮᱫᱼᱟ, ᱱᱚᱣᱟ ᱠᱟᱛᱷᱟ ᱩᱱᱤ ᱦᱚᱸᱭ ᱧᱟᱢ ᱞᱮᱫᱼᱟ᱾ ᱠᱷᱩᱫ ᱵᱚᱸᱜᱟ ᱵᱩᱨᱩ ᱩᱱᱤ ᱦᱚᱸᱠᱚ ᱮᱢ ᱪᱟᱞᱟᱣ ᱛᱟᱦᱮᱸᱫ᱾ ᱛᱮᱦᱮᱧ ᱚᱱᱟ ᱦᱚᱸᱧ ᱞᱟᱹᱭᱮᱫᱼᱟ᱾ ᱚᱱᱟ ᱠᱷᱟᱹᱛᱤᱨ ᱡᱟᱦᱟᱸᱭ ᱫᱷᱚᱨᱚᱢ ᱨᱮᱠᱚ ᱡᱟᱸᱜᱮᱜ ᱠᱟᱱᱟ, ᱤᱧ ᱫᱚ ᱵᱟᱹᱧ ᱵᱟᱹᱲᱤᱡᱟ᱾ ᱱᱚᱰᱮ ᱡᱟᱦᱟᱸᱭ ᱵᱷᱟᱜᱮ ᱵᱚᱸᱜᱟ, ᱩᱱᱠᱩ ᱦᱚᱸ ᱵᱟᱹᱲᱤᱡ ᱫᱚ ᱵᱟᱠᱚ ᱵᱟᱲᱟᱭᱟ᱾ ᱡᱮᱢᱚᱱ ᱵᱟᱹᱲᱤᱡ ᱯᱟᱹᱣᱨᱟᱹ ᱦᱟᱺᱰᱤ ᱡᱟᱦᱟᱸ ᱡᱚᱢ ᱧᱩ ᱠᱟᱱᱟ, ᱚᱱᱟ ᱫᱚ ᱵᱟᱹᱲᱤᱡ ᱜᱮᱛᱟᱭ ᱠᱟᱹᱢᱤ, ᱡᱟᱦᱟᱸ ᱵᱮᱫᱷᱚᱨᱚᱢ ᱡᱤᱱᱤᱥ ᱠᱟᱱᱟ᱾ ᱚᱱᱠᱟᱜᱮ ᱡᱟᱦᱟᱸᱭ ᱵᱟᱹᱲᱤᱡ ᱵᱚᱸᱜᱟ ᱠᱟᱱᱟ, ᱩᱱᱠᱩ ᱠᱚ ᱵᱟᱹᱲᱤᱡ ᱢᱮᱭᱟ᱾ ᱛᱮᱦᱮᱧ ᱱᱚᱰᱮ ᱠᱷᱚᱱᱟᱜ ᱱᱚᱣᱟ ᱞᱟᱹᱭ ᱦᱩᱭ ᱟᱠᱟᱱᱟ, ᱡᱚᱠᱷᱚᱱ ᱚᱱᱠᱟᱱᱟᱜ ᱟᱡ ᱮ ᱨᱚᱲ ᱟᱠᱟᱫᱼᱟ, ᱛᱚᱠᱷᱚᱱ ᱵᱚᱸᱜᱟ ᱩᱢᱩᱞ ᱟᱡ ᱠᱷᱚᱱᱟᱜ ᱥᱟᱦᱟ ᱟᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱷᱩᱢ ᱟᱥᱤᱥ ᱵᱚᱸᱜᱟ ᱩᱢᱩᱞ᱾ ᱟᱨ ᱚᱱᱟ ᱡᱚᱠᱷᱚᱱ ᱥᱟᱦᱟᱜᱼᱟ ᱥᱮ, ᱟᱫᱷᱟ ᱫᱤᱱ ᱨᱮᱢ ᱞᱚᱦᱚᱢ ᱞᱟᱰᱟᱨᱚᱜᱼᱟ᱾ ᱥᱟᱭᱮᱱᱥ, ᱵᱤᱜᱽᱜᱟᱱ, ᱢᱮᱰᱤᱠᱮᱞ ᱥᱟᱭᱮᱱᱥ ᱟᱹᱰᱤ ᱠᱤᱪᱷᱩ ᱛᱟᱦᱮᱸ ᱠᱟᱱᱟ, ᱪᱮᱫᱟᱜ ᱵᱟᱠᱚ ᱵᱟᱧᱪᱟᱣ ᱫᱟᱲᱮᱭᱟᱫᱟ ᱛᱟᱦᱚᱞᱮ? ᱱᱚᱣᱟᱧ ᱞᱟᱹᱭ ᱠᱟᱜᱼᱟ, ᱟᱢ ᱴᱷᱮᱱ ᱠᱷᱚᱱᱟᱜ ᱵᱚᱸᱜᱟ ᱩᱢᱩᱞ ᱥᱟᱦᱟᱜᱼᱟ᱾ ᱱᱚᱰᱮ ᱠᱷᱚᱱᱟᱜ ᱢᱟᱹᱱᱢᱤ ᱜᱚᱡ ᱠᱚᱣᱟᱞᱮ, ᱵᱟᱹᱲᱤᱡ ᱠᱚᱣᱟᱞᱮ᱾ ᱟᱨᱮ, ᱢᱤᱫᱴᱟᱝ ᱡᱤᱵᱽᱼᱡᱤᱭᱟᱹᱞᱤᱭᱟᱜ ᱵᱟᱹᱲᱤᱡ ᱵᱟᱞᱮ ᱠᱷᱚᱡᱟ, ᱥᱤᱢ ᱥᱩᱠᱨᱤᱭᱟᱜ ᱵᱟᱹᱲᱤᱡ ᱵᱟᱞᱮ ᱠᱷᱚᱡᱟ ᱱᱚᱰᱮ᱾ ᱢᱟᱹᱱᱢᱤᱭᱟᱜ ᱵᱟᱹᱲᱤᱡ ᱛᱤᱥ ᱦᱚᱸ ᱵᱟᱞᱮ ᱠᱷᱚᱡᱟ᱾ ᱛᱚ, ᱚᱱᱟ ᱠᱷᱟᱹᱛᱤᱨ ᱵᱩᱡᱷᱟᱹᱣ ᱫᱟᱲᱮᱭᱟᱜ ᱠᱟᱱ ᱜᱮᱭᱟᱢ, ᱨᱩᱵᱤᱱ ᱦᱮᱢᱵᱨᱚᱢ, ᱛᱮᱦᱮᱧ ᱟᱹᱰᱤ ᱦᱤᱨᱳᱜᱤᱨᱤ ᱢᱚᱱᱮᱜ ᱠᱟᱱᱟ ᱟᱢ ᱟᱢᱛᱮ, ᱵᱤᱥᱟᱞ ᱠᱤᱪᱷᱩᱧ ᱠᱟᱹᱢᱤ ᱟᱠᱟᱫᱼᱟ᱾ ᱟᱢᱟᱜ ᱠᱟᱹᱢᱤ ᱦᱚᱸᱧ ᱥᱟᱨᱦᱟᱣᱟᱜ ᱠᱟᱱ ᱛᱟᱦᱮᱸᱫ, ᱢᱮᱱᱠᱷᱟᱱ ᱵᱟᱝ ᱵᱟᱲᱟᱭ ᱠᱟᱛᱮ ᱩᱞᱴᱟᱹ ᱯᱟᱞᱴᱟᱢ ᱨᱚᱲᱮᱫᱼᱟ᱾ ᱵᱟᱲᱟᱭ ᱢᱮ, ᱱᱚᱰᱮ ᱢᱟ ᱫᱤᱥᱚᱢ ᱦᱚᱲ ᱞᱟᱹᱜᱤᱫ ᱥᱤᱞᱯᱤᱧ ᱡᱷᱤᱡ ᱢᱮᱱᱟᱜᱼᱟ, ᱚᱸᱰᱮ ᱱᱤᱛ ᱦᱚᱸᱧ ᱞᱟᱹᱭ ᱟᱠᱟᱫ, ᱮᱱᱟᱝ ᱦᱚᱸᱧ ᱞᱟᱹᱭ ᱟᱠᱟᱫ, ᱫᱮᱞᱟ ᱦᱤᱡᱩᱜ ᱛᱮ ᱨᱚᱯᱚᱲᱟᱞᱟᱝ ᱵᱚᱭᱦᱟ ᱞᱮᱠᱟ᱾ ᱟᱢᱟᱜ ᱵᱷᱩᱞ ᱚᱠᱟ ᱴᱷᱮᱱ ᱵᱷᱩᱞᱩᱜ ᱠᱟᱱᱟ, ᱤᱧᱤᱧ ᱞᱟᱹᱭ ᱥᱚᱡᱷᱮ ᱟᱢᱟ᱾ ᱟᱢ ᱵᱤᱜᱽᱜᱟᱱ ᱡᱟᱭᱜᱟ ᱨᱮ ᱛᱟᱦᱮᱸ ᱠᱟᱛᱮ ᱟᱢ ᱡᱟᱦᱟᱸᱢ ᱠᱟᱹᱢᱤᱭᱮᱫᱼᱟ, ᱴᱟᱨᱜᱮᱴ ᱫᱚ ᱢᱤᱫᱴᱟᱝ ᱜᱮ ᱠᱟᱱ ᱛᱟᱞᱟᱝᱟ᱾ ᱚᱸᱰᱮᱧ ᱞᱟᱹᱭᱮᱫᱼᱟ, ᱟᱢ ᱦᱚᱸᱢ ᱠᱷᱚᱡᱚᱜ ᱠᱟᱱᱟ ᱥᱟᱶᱛᱟ ᱥᱚᱢᱟᱡᱽ ᱥᱩᱫᱷᱟᱹᱨᱚᱜ ᱢᱟ, ᱢᱮᱱᱠᱷᱟᱱ ᱥᱩᱫᱷᱟᱹᱨ ᱠᱟᱛᱮ, ᱞᱟᱹᱭ ᱠᱟᱛᱮ ᱟᱢ ᱥᱟᱶᱛᱟ ᱥᱚᱢᱟᱡᱽ ᱱᱟᱥᱟᱣ ᱮᱢ ᱠᱟᱹᱢᱤᱭᱮᱫᱼᱟ, ᱱᱚᱣᱟ ᱵᱟᱢ ᱦᱩᱫᱤᱥ ᱫᱟᱲᱮᱭᱟᱜ ᱠᱟᱱᱟ᱾ ᱚᱠᱚᱭᱮ ᱠᱟᱹᱢᱤ ᱦᱚᱪᱚᱭᱮᱫ ᱢᱮᱭᱟᱭ? ᱱᱮᱜᱮᱴᱤᱵᱷ ᱮᱱᱟᱨᱡᱤ ᱟᱢ ᱴᱷᱮᱱ ᱦᱚᱸ ᱢᱮᱱᱟᱜᱼᱟ᱾ ᱚᱱᱟ ᱠᱷᱟᱹᱛᱤᱨ ᱢᱤᱫᱴᱟᱝ ᱥᱚᱢᱟᱡᱽ ᱫᱷᱟᱥᱟᱣ ᱮᱢ ᱪᱷᱩᱴᱟᱹᱣ ᱟᱠᱟᱱᱟ, ᱱᱟᱥᱟᱣ ᱮᱢ ᱪᱷᱩᱴᱟᱹᱣ ᱟᱠᱟᱱᱟ, ᱟᱨ ᱥᱟᱱᱛᱟᱲ ᱥᱚᱢᱟᱡᱽ ᱜᱮᱢ ᱴᱟᱨᱜᱮᱴᱮᱜᱼᱟ᱾ ᱚᱱᱟ ᱠᱷᱟᱹᱛᱤᱨ ᱛᱮ ᱤᱧ ᱟᱢ ᱨᱤᱯᱞᱟᱭ ᱮᱢ ᱛᱤᱧ ᱦᱮᱡ ᱮᱱᱟ᱾ ᱤᱧ ᱦᱚᱸ ᱥᱟᱶᱛᱟ ᱥᱚᱢᱟᱡᱽ ᱵᱟᱧᱪᱟᱜ ᱢᱟ, ᱥᱩᱫᱷᱟᱹᱨᱚᱜ ᱢᱟ, ᱚᱱᱟ ᱤᱧ ᱦᱚᱸᱧ ᱞᱟᱹᱭᱮᱜᱼᱟ, ᱱᱟᱯᱟᱭᱚᱜ ᱢᱟ, ᱵᱟᱧᱪᱟᱜ ᱢᱟ᱾ ᱛᱚ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱨᱮ ᱜᱚᱰ ᱡᱚᱦᱟᱨ᱾ ᱟᱫᱚ ᱵᱮᱥᱤ ᱵᱟᱵᱚᱱ ᱢᱟᱨᱟᱝᱟ, ᱱᱚᱜᱼᱚᱭ ᱵᱚᱱ ᱧᱮᱞᱮᱜᱼᱟ, ᱤᱧ ᱤᱫᱤ ᱠᱟᱛᱮ ᱢᱤᱫᱴᱟᱝ ᱟᱯᱮᱭᱟᱜ ᱡᱟᱦᱟᱸ ᱵᱟᱹᱲᱤᱡ ᱩᱭᱦᱟᱹᱨ, ᱡᱟᱛᱮ ᱤᱧ ᱟᱯᱮ ᱵᱟᱹᱲᱤᱡ ᱯᱮ ᱩᱭᱦᱟᱹᱨᱤᱧ ᱢᱟ ᱟᱨ ᱤᱧ ᱟᱯᱮ ᱚᱱᱠᱟᱱ ᱵᱷᱟᱜᱮ ᱢᱮᱥᱮᱡᱽ ᱵᱟᱹᱧ ᱮᱢ ᱫᱟᱲᱮᱭᱟᱯᱮ ᱢᱟ᱾ ᱠᱤᱪᱷᱩ ᱠᱤᱪᱷᱩ ᱥᱟᱶᱛᱟ ᱱᱟᱥᱟᱣ ᱵᱟᱹᱭᱨᱤ ᱠᱚᱫᱚ ᱚᱱᱟ ᱜᱮᱠᱚ ᱪᱷᱩᱴᱟᱹᱣ ᱟᱠᱟᱱᱟ᱾ ᱠᱟᱨᱚᱱ ᱩᱱᱤᱧ ᱞᱟᱹᱭᱮᱫᱼᱟ, ᱢᱤᱫ ᱥᱚᱢᱚᱭ ᱨᱚᱜᱷᱩᱱᱟᱛᱷ ᱢᱩᱨᱢᱩ ᱠᱚ ᱵᱤᱨᱳᱫᱷ ᱞᱮᱫᱮᱭᱟ, ᱠᱷᱩᱫ ᱨᱚᱜᱷᱩᱱᱟᱛᱷ ᱢᱩᱨᱢᱩ ᱫᱚ ᱵᱚᱸᱜᱟ ᱫᱟᱲᱮᱭ ᱟᱹᱭᱠᱟᱹᱣ ᱧᱟᱢ ᱞᱮᱫᱼᱟ᱾ ᱚᱱᱠᱟ ᱜᱮ ᱛᱮᱦᱮᱧ ᱟᱹᱞᱤᱧ ᱵᱚᱸᱜᱟ ᱫᱟᱲᱮ ᱞᱤᱧ ᱟᱹᱭᱠᱟᱹᱣ ᱧᱟᱢ ᱟᱠᱟᱫᱼᱟ᱾ ᱚᱱᱟ ᱠᱷᱟᱹᱛᱤᱨ ᱟᱹᱞᱤᱧ ᱫᱚ ᱯᱩᱛᱷᱤᱜᱚᱛᱚ ᱵᱤᱨᱩᱫᱽᱫᱷᱮ ᱫᱚ ᱵᱟᱹᱞᱤᱧ ᱨᱚᱲᱮᱫᱼᱟ᱾ ᱛᱮᱦᱮᱧ ᱡᱟᱦᱟᱸᱭ ᱡᱟᱦᱟᱸᱭ ᱱᱩᱠᱩ ᱠᱚ ᱨᱚᱵᱤᱱ ᱞᱮᱠᱟᱱ ᱠᱚ, ᱱᱩᱠᱩ ᱫᱚ ᱯᱩᱛᱷᱤᱜᱚᱛᱚ ᱵᱤᱨᱩᱫᱽᱫᱷᱮ᱾ ᱡᱟᱦᱟᱸ ᱥᱚᱝᱵᱤᱫᱷᱟᱱᱮ ᱯᱟᱲᱦᱟᱣ ᱟᱠᱟᱫ, ᱥᱚᱝᱵᱤᱫᱷᱟᱱ ᱛᱮ ᱥᱟᱶᱛᱟ ᱥᱩᱥᱟᱹᱨ ᱥᱟᱱᱟᱭᱮ ᱠᱟᱱᱟ᱾ ᱟᱨᱮ ᱥᱚᱝᱵᱤᱫᱷᱟᱱ ᱥᱚᱝᱵᱤᱫᱷᱟᱱ ᱨᱮ ᱛᱟᱦᱮᱱᱟ, ᱟᱨ ᱥᱟᱶᱛᱟ ᱡᱩᱫᱤ ᱥᱩᱥᱟᱹᱨᱚᱜᱼᱟ, ᱟᱢ ᱥᱟᱶᱛᱟ ᱥᱚᱢᱟᱡᱽ ᱛᱟᱞᱟᱨᱮ ᱦᱤᱡᱩᱜ ᱦᱩᱭᱩᱜ ᱛᱟᱢᱟ, ᱫᱷᱚᱨᱚᱢ ᱟᱠᱷᱲᱟ ᱨᱮ ᱦᱤᱡᱩᱜ ᱦᱩᱭᱩᱜ ᱛᱟᱢᱟ, ᱡᱟᱦᱮᱨ ᱜᱟᱲ ᱪᱟᱞᱟᱣ ᱦᱩᱭᱩᱜ ᱛᱟᱢᱟ᱾ ᱥᱟᱶᱛᱟ ᱨᱮᱱ ᱡᱟᱦᱟᱸᱭ ᱫᱷᱚᱨᱚᱢ ᱠᱟᱹᱢᱤᱭᱟᱹ ᱠᱚ, ᱢᱟᱹᱡᱷᱤ, ᱜᱚᱰᱮᱛ, ᱱᱟᱭᱠᱮ, ᱩᱱᱠᱩ ᱥᱟᱞᱟᱜ ᱫᱩᱲᱩᱵ ᱛᱤᱸᱜᱩᱱ ᱦᱩᱭᱩᱜ ᱛᱟᱢᱟ, ᱛᱚᱵᱮᱱᱟ ᱥᱟᱶᱛᱟ ᱫᱚ ᱥᱩᱫᱷᱟᱹᱨᱚᱜᱼᱟ᱾ ᱟᱨ ᱛᱮᱦᱮᱧ ᱟᱞᱮ ᱫᱤᱥᱚᱢ ᱡᱟᱦᱮᱨ ᱜᱟᱲ ᱠᱷᱚᱱᱟᱜ ᱡᱟᱦᱟᱸᱭ ᱠᱟᱹᱢᱤᱭᱟᱹ ᱠᱚ ᱢᱮᱱᱟᱜ ᱞᱮᱭᱟ, ᱯᱨᱚᱛᱛᱮᱠᱴᱤ ᱟᱹᱛᱩ ᱫᱤᱥᱚᱢ ᱪᱟᱞᱟᱣ ᱠᱟᱛᱮ ᱢᱟᱹᱡᱷᱤ ᱜᱚᱰᱮᱛ ᱥᱟᱞᱟᱜ ᱞᱮ ᱫᱩᱲᱩᱵ ᱯᱟᱱᱛᱮᱜ ᱠᱟᱱᱟ, ᱛᱤᱸᱜᱩᱱ ᱠᱟᱱᱟᱞᱮ, ᱨᱚᱯᱚᱲ ᱠᱟᱱᱟᱞᱮ, ᱥᱚᱢᱟᱡᱽ ᱠᱷᱚᱱᱟᱜ ᱪᱤᱠᱟᱹᱛᱮ ᱵᱟᱹᱲᱤᱡᱟᱜ ᱥᱟᱦᱟᱜᱼᱟ, ᱪᱤᱠᱟᱹᱛᱮ ᱵᱷᱟᱜᱮᱭᱟᱜ ᱠᱚ ᱟᱯᱱᱟᱨᱟ᱾ ᱚᱞᱚᱜ ᱯᱟᱲᱦᱟᱣ ᱪᱤᱠᱟᱹ ᱛᱮᱠᱚ ᱪᱮᱫᱚᱜᱼᱟ, ᱚᱱᱟ ᱦᱚᱸᱞᱮ ᱞᱟᱹᱭᱟᱠᱚ ᱠᱟᱱᱟ᱾ ᱟᱨ ᱛᱮᱦᱮᱧ ᱠᱤᱪᱷᱩ ᱠᱤᱪᱷᱩ ᱢᱤᱫ ᱢᱤᱫᱴᱟᱝ ᱢᱟᱹᱱᱢᱤ ᱢᱮᱱᱟᱜ ᱠᱚᱣᱟ, ᱩᱱᱠᱩ ᱫᱚᱠᱚ ᱵᱟᱲᱟᱭᱚᱜ ᱠᱟᱱᱟ, ᱴᱤᱰᱤ ᱢᱟᱱᱰᱤ ᱞᱮᱠᱟᱱ ᱪᱤᱞᱤ ᱢᱤᱫᱴᱟᱝ ᱠᱚ ᱠᱚᱢᱮᱱᱴᱮᱫᱼᱟ ᱥᱚᱵ ᱥᱚᱢᱚᱭ ᱤᱝᱨᱮᱡᱤ ᱛᱮ ᱵᱟᱹᱲᱤᱡᱟᱜ᱾ ᱚᱞᱚᱜ ᱯᱟᱲᱦᱟᱜ ᱫᱚ ᱵᱟᱢ ᱞᱟᱹᱭᱟᱠᱚ ᱠᱟᱱᱟ᱾ ᱟᱨᱮ, ᱚᱞᱚᱜ ᱯᱟᱲᱦᱟᱣ ᱢᱟ ᱦᱟᱨ ᱡᱟᱭᱜᱟ ᱨᱮ ᱞᱟᱹᱭ ᱦᱩᱭᱩᱜ ᱠᱟᱱ ᱜᱮᱭᱟ, ᱢᱮᱱᱠᱷᱟᱱ ᱡᱷᱚᱛᱚ ᱠᱷᱚᱱᱟᱜ ᱛᱮᱦᱮᱧ ᱠᱚ ᱱᱤᱪᱲᱟᱹᱣ ᱟᱠᱟᱱᱟ ᱚᱞᱚᱜ ᱯᱟᱲᱦᱟᱣ ᱵᱮᱥᱤᱨ ᱵᱷᱟᱜᱽ ᱢᱟᱹᱱᱢᱤ ᱜᱮ᱾ ᱛᱮᱦᱮᱧ ᱵᱚᱱ ᱧᱮᱞ ᱞᱮᱜᱼᱟ ᱛᱚ, ᱠᱳᱞᱠᱟᱛᱟ ᱥᱚᱦᱚᱨ ᱵᱟᱡᱟᱨ ᱨᱮ ᱫᱤᱥᱚᱢ ᱢᱟᱜ ᱢᱚᱬᱮ ᱨᱮ ᱨᱚᱜᱷᱩᱱᱟᱛᱷ ᱢᱩᱨᱢᱩ ᱠᱚ ᱠᱚᱞᱥᱟ ᱞᱟᱯᱟ ᱞᱟᱸᱰᱩ ᱠᱮᱫᱮᱭᱟ᱾ ᱚᱠᱚᱭ? ᱢᱩᱨᱠᱷᱩ ᱦᱚᱲ ᱠᱚ ᱞᱟᱯᱟ ᱞᱟᱸᱰᱩ ᱠᱟᱫᱮᱭᱟ? ᱥᱤᱠᱠᱷᱤᱛᱚ ᱠᱩᱲᱤ ᱦᱚᱯᱚᱱ, ᱵᱟᱹᱦᱩ ᱮᱨᱟ ᱠᱚ᱾ ᱛᱮᱦᱮᱧ ᱥᱤᱠᱠᱷᱤᱛᱚ ᱮᱱᱟᱝ ᱟᱵᱚ ᱡᱩᱫᱤ ᱵᱚᱱ ᱩᱭᱦᱟᱹᱨ ᱟᱹᱪᱩᱨᱟ, ᱟᱵᱚᱨᱮᱱ ᱦᱟᱯᱲᱟᱢ ᱠᱚ, ᱥᱮᱫᱟᱭ ᱵᱟᱝ ᱛᱟᱦᱮᱸ ᱠᱟᱱᱟ ᱥᱤᱠᱷᱱᱟᱹᱛ ᱨᱮᱱᱟᱜ ᱡᱩᱜᱽ, ᱮᱱᱦᱚᱸ ᱡᱤᱣᱮᱫ ᱡᱤᱭᱟᱹᱲ ᱛᱟᱦᱮᱸ ᱠᱟᱱᱟ ᱞᱟᱭᱼᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱱᱤᱭᱚᱢ ᱱᱮᱢᱟᱪᱟᱨ᱾ ᱱᱟᱦᱟᱜ ᱥᱤᱠᱷᱱᱟᱹᱛ ᱨᱮᱱᱟᱜ ᱡᱩᱜᱽ ᱨᱮ, ᱥᱤᱠᱷᱱᱟᱹᱛ ᱨᱮᱱᱟᱜ ᱢᱟᱨᱥᱟᱞ ᱟᱞᱚ ᱛᱟᱦᱮᱸ ᱠᱟᱛᱮ ᱪᱮᱫ ᱵᱚᱱ ᱪᱤᱠᱟᱹᱭᱮᱫᱼᱟ? ᱟᱵᱚᱣᱟᱜ ᱟᱹᱨᱤᱪᱟᱹᱞᱤ, ᱵᱚᱸᱜᱟ ᱵᱩᱨᱩ ᱡᱚᱛᱚ ᱵᱚᱱ ᱦᱤᱲᱤᱧ ᱪᱟᱵᱟᱭᱮᱫᱼᱟ᱾ ᱫᱤᱠᱩ ᱵᱚᱸᱜᱟ ᱯᱷᱤᱞᱢ ᱠᱚᱵᱚᱱ ᱧᱮᱞᱮᱫᱼᱟ, ᱥᱤᱨᱤᱭᱟᱞ ᱠᱚᱵᱚᱱ ᱧᱮᱞᱮᱫᱼᱟ, ᱫᱤᱠᱩ ᱵᱚᱸᱜᱟ ᱵᱚᱱ ᱟᱯᱱᱟᱨ ᱡᱚᱝ ᱠᱟᱱᱟ᱾ ᱛᱮᱦᱮᱧ ᱵᱚᱸᱜᱟ ᱵᱩᱨᱩ ᱮᱢᱚᱱ ᱢᱤᱫᱴᱟᱝ ᱥᱟᱵᱡᱮᱠᱴ ᱠᱟᱱᱟ, ᱵᱚᱸᱜᱟ ᱴᱷᱮᱱ ᱢᱮᱱᱟᱜᱼᱟ, ᱮᱵᱚᱝ ᱚᱱᱟ ᱛᱟᱞᱟᱛᱮ ᱥᱟᱱᱛᱟᱲ ᱦᱚᱸᱵᱚᱱ ᱢᱤᱫ ᱫᱟᱲᱮᱭᱟᱜᱼᱟ, ᱡᱩᱢᱤᱫ ᱫᱟᱲᱮᱭᱟᱜᱼᱟ ᱵᱚᱱ᱾ ᱚᱞᱚᱜ ᱯᱟᱲᱦᱟᱣ ᱦᱚᱸᱵᱚᱱ ᱯᱟᱲᱦᱟᱜᱼᱟ, ᱚᱱᱟ ᱫᱚ ᱦᱟᱸᱜ ᱵᱟᱝᱟ, ᱚᱱᱠᱟ ᱫᱚ ᱵᱟᱹᱞᱤᱧ ᱞᱟᱹᱭᱮᱜᱼᱟ, ᱯᱟᱲᱦᱟᱜ ᱟᱵᱚᱱ, ᱛᱚᱵᱮ ᱯᱟᱲᱦᱟᱣ ᱞᱮᱠᱟ ᱵᱚᱱ ᱯᱟᱲᱦᱟᱜ ᱢᱟ᱾ ᱵᱚᱸᱜᱟ ᱫᱟᱲᱮ ᱦᱚᱸ, ᱵᱚᱸᱜᱟ ᱜᱮᱭᱟᱱ ᱦᱚᱸ ᱟᱢ ᱴᱷᱮᱱ ᱛᱟᱦᱮᱱ ᱢᱟ, ᱡᱟᱦᱟᱸ ᱛᱤᱞᱠᱟᱹ ᱢᱟᱹᱡᱷᱤ, ᱥᱤᱫᱩ ᱠᱟᱹᱱᱦᱩ ᱩᱱᱠᱩ ᱠᱚ ᱧᱟᱢ ᱞᱮᱜᱼᱟ᱾ ᱛᱮᱦᱮᱧ ᱢᱤᱫᱴᱟᱝ ᱟᱛᱳ ᱨᱮᱵᱚᱱ ᱧᱮᱞ ᱟᱠᱟᱫ ᱠᱚᱣᱟ, ᱢᱤᱫᱴᱟᱝ ᱟᱛᱳ ᱢᱟᱹᱡᱷᱤᱭᱟᱜ ᱦᱚᱦᱚᱛᱮ ᱟᱛᱳ ᱦᱚᱲ ᱵᱟᱠᱚ ᱡᱟᱣᱨᱟᱜᱼᱟ᱾ ᱵᱟᱠᱚ ᱡᱟᱣᱨᱟᱜ ᱠᱟᱱᱟ᱾ ᱩᱱᱤ ᱢᱟᱹᱡᱷᱤ ᱴᱷᱮᱱ ᱚᱱᱟ ᱵᱚᱸᱜᱟ ᱯᱟᱣᱟᱨ ᱵᱟᱹᱱᱩᱜᱼᱟ, ᱯᱚᱡᱤᱴᱤᱵᱷ ᱮᱱᱟᱨᱡᱤ ᱵᱟᱹᱱᱩᱜᱼᱟ᱾ ᱢᱮᱱᱠᱷᱟᱱ ᱢᱤᱫ ᱥᱚᱢᱚᱭ ᱛᱤᱞᱠᱟᱹ ᱢᱟᱹᱡᱷᱤᱭᱟᱜ ᱦᱚᱦᱚᱛᱮ ᱥᱟᱭ ᱥᱟᱭ ᱦᱚᱲ ᱠᱚ ᱡᱟᱣᱨᱟ ᱞᱮᱱᱟ, 3000 ᱦᱚᱲ ᱠᱚ ᱡᱟᱣᱨᱟ ᱞᱮᱱᱟ᱾ ᱟᱹᱞᱤᱧᱟᱜ ᱦᱚᱦᱚ ᱛᱮ ᱱᱤᱛᱚᱜ ᱟᱹᱞᱤᱧ ᱴᱷᱮᱱ ᱦᱚᱸ ᱯᱚᱡᱤᱴᱤᱵᱷ ᱮᱱᱟᱨᱡᱤ ᱢᱮᱱᱟᱜ ᱠᱷᱟᱹᱛᱤᱨ ᱢᱟᱹᱱᱢᱤ ᱠᱚ ᱡᱟᱣᱨᱟᱜ ᱠᱟᱱᱟ, ᱦᱤᱡᱩᱜ ᱟᱠᱚ᱾ ᱢᱤᱫ ᱫᱷᱟᱣ ᱡᱩᱫᱤ ᱞᱤᱧ ᱦᱚᱦᱚᱭᱟ ᱥᱮ, ᱫᱤᱥᱚᱢ ᱡᱟᱠ ᱨᱮᱱ ᱢᱟᱹᱱᱢᱤ ᱛᱮᱦᱮᱧ ᱠᱚ ᱦᱤᱡᱩᱜᱼᱟ᱾ ᱪᱮᱱᱱᱟᱭ ᱠᱷᱚᱱᱟᱜ, ᱦᱟᱭᱫᱨᱟᱵᱟᱫᱽ ᱠᱷᱚᱱᱟᱜ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱩᱲᱤᱥᱥᱟ, ᱡᱷᱟᱲᱠᱷᱚᱸᱰ, ᱯᱩᱨᱩᱞᱤᱭᱟᱹ, ᱵᱟᱸᱠᱩᱲᱟ, ᱦᱟᱨ ᱡᱟᱭᱜᱟ ᱠᱷᱚᱱᱟᱜ ᱢᱟᱹᱱᱢᱤ ᱠᱚ ᱦᱤᱡᱩᱜᱼᱟ ᱛᱮᱨᱚᱝ ᱩᱯᱤ ᱞᱮᱠᱟ ᱵᱩᱨᱩᱜ ᱵᱩᱨᱩᱜ᱾ ᱠᱟᱨᱚᱱ ᱟᱹᱞᱤᱧ ᱴᱷᱮᱱ ᱯᱚᱡᱤᱴᱤᱵᱷ ᱮᱱᱟᱨᱡᱤ, ᱵᱚᱸᱜᱟ ᱫᱟᱲᱮ ᱱᱩᱠᱩ ᱞᱮᱠᱟ ᱟᱹᱭᱠᱟᱹᱣ ᱧᱟᱢ ᱟᱠᱟᱫᱼᱟ᱾ ᱚᱱᱟ ᱠᱷᱟᱹᱛᱤᱨ ᱡᱟᱦᱟᱸ ᱜᱮ ᱥᱩᱥᱟᱹᱨᱤᱭᱟᱹ ᱵᱚᱱ ᱩᱫᱩᱜᱚᱜ ᱠᱟᱱ, ᱟᱯᱮ ᱟᱯᱮ ᱛᱮᱯᱮ ᱴᱷᱟᱹᱣᱠᱟᱹ ᱦᱚᱪᱚᱜ ᱠᱟᱱᱟ ᱚᱠᱚᱭ ᱫᱚ ᱥᱟᱶᱛᱟ ᱱᱟᱥᱟᱣ ᱵᱟᱹᱭᱨᱤ ᱠᱟᱱᱟᱭ ᱟᱨ ᱚᱠᱚᱭ ᱫᱚ ᱥᱚᱢᱟᱡᱽ ᱵᱟᱧᱪᱟᱣ ᱥᱤᱠᱟᱹᱨᱤ ᱠᱟᱱᱟᱭ᱾ ᱱᱩᱠᱩ ᱠᱚ ᱛᱟᱦᱮᱸ ᱠᱟᱱᱟ ᱥᱚᱢᱟᱡᱽ ᱵᱟᱧᱪᱟᱣ ᱥᱤᱠᱟᱹᱨᱤ ᱟᱜᱼᱥᱟᱨ ᱠᱟᱹᱯᱤᱭᱟᱛᱮ᱾ ᱛᱮᱦᱮᱧ ᱱᱩᱠᱩ ᱞᱮᱠᱟ ᱟᱞᱮ ᱦᱚᱸᱞᱮ ᱠᱟᱹᱢᱤᱭᱮᱫᱼᱟ᱾ ᱫᱮᱞᱟ ᱱᱩᱠᱩ ᱞᱮᱠᱟ ᱟᱵᱚ ᱡᱷᱚᱛᱚ ᱜᱮᱵᱚᱱ ᱠᱟᱹᱢᱤᱭᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱛᱷᱩᱠᱩᱢ ᱫᱚᱦᱚ ᱠᱮᱫᱼᱟ᱾ ᱟᱨ ᱱᱚᱰᱮ ᱠᱷᱚᱱᱟᱜ ᱰᱟᱹᱱ ᱤᱫᱤ ᱠᱚ ᱛᱟᱯᱟᱢ ᱜᱚᱯᱚᱡᱚᱜ ᱢᱟ ᱠᱚ, ᱱᱚᱣᱟ ᱫᱚ ᱟᱞᱮ ᱫᱚ ᱵᱟᱞᱮ ᱞᱟᱹᱭ ᱠᱟᱜᱼᱟ᱾ ᱛᱮᱦᱮᱧ ᱵᱟᱨ ᱵᱟᱨ ᱞᱮ ᱞᱟᱹᱭᱮᱜᱼᱟ᱾ ᱛᱮᱦᱮᱧ ᱡᱮᱢᱚᱱ ᱢᱤᱫᱴᱟᱝ ᱮᱠᱡᱟᱢᱯᱚᱞ ᱤᱧ ᱮᱢᱟ ᱯᱮᱭᱟ, ᱮᱠᱡᱟᱢᱯᱚᱞ ᱮᱠᱫᱚᱢ ᱢᱤᱫᱴᱟᱝ ᱢᱟᱹᱱᱢᱤ, ᱱᱩᱭ ᱢᱟᱹᱱᱢᱤ ᱱᱚᱰᱮ ᱵᱚᱱ ᱧᱮᱞᱮ ᱠᱟᱱᱟ, ᱱᱩᱭ ᱢᱟᱹᱱᱢᱤ ᱫᱟᱠᱟ ᱩᱛᱩᱭ ᱡᱚᱢᱮᱜᱼᱟ, ᱡᱚᱢᱮᱜᱼᱟᱭ ᱥᱮ ᱵᱟᱝᱟ? ᱫᱟᱠᱟᱭ ᱡᱚᱢᱮᱜᱼᱟ, ᱫᱟᱠᱟᱭ ᱡᱚᱢᱮᱜᱼᱟ, ᱫᱟᱠᱟ ᱡᱚᱢ ᱛᱟᱭᱚᱢ ᱚᱸᱰᱮ ᱜᱮ ᱦᱟᱸᱜ ᱵᱟᱹᱲᱤᱡᱟᱜ ᱥᱤᱨᱡᱟᱹᱜ ᱠᱟᱱᱟ᱾ ᱫᱟᱠᱟ ᱚᱱᱟ ᱦᱟᱡᱟᱜ ᱠᱟᱱᱟ, ᱵᱟᱦᱨᱮ ᱫᱟᱜ ᱵᱚᱱ ᱧᱩᱭᱟ, ᱫᱟᱜ ᱦᱟᱡᱟᱜ ᱠᱟᱱᱟ, ᱫᱟᱠᱟ ᱦᱟᱡᱟᱜ ᱠᱟᱱᱟ, ᱛᱟᱨᱯᱚᱨ ᱪᱮᱫ ᱵᱮᱱᱟᱜ ᱠᱟᱱᱟ? ᱤᱡ ᱜᱷᱟᱹᱥᱤᱡ ᱵᱮᱱᱟᱜ ᱠᱟᱱᱟ ᱥᱮ ᱵᱟᱝᱟ? ᱵᱟᱦᱨᱮ ᱫᱟᱜ ᱵᱮᱱᱟᱜ ᱠᱟᱱᱟ ᱥᱮ ᱵᱟᱝᱟ? ᱤᱡ ᱜᱷᱟᱹᱥᱤᱡ ᱫᱚᱠᱚ ᱛᱮᱜ ᱜᱤᱰᱤᱭᱟ᱾ ᱚᱱᱟ ᱡᱟᱦᱟᱸᱭ ᱜᱷᱟᱹᱥᱤᱡ, ᱱᱩᱭ ᱡᱩᱫᱤ ᱜᱷᱟᱹᱥᱤᱡᱟᱭ, ᱚᱱᱟ ᱜᱷᱟᱹᱥᱤᱡ ᱧᱮᱞᱚᱜᱼᱟ ᱠᱤ? ᱚᱱᱟ ᱜᱷᱟᱹᱥᱤᱡ ᱜᱮ ᱠᱟᱱᱟ ᱵᱟᱹᱲᱤᱡ ᱦᱚᱭ ᱦᱤᱸᱥᱤᱫ᱾ ᱥᱚ ᱧᱟᱢᱮᱭᱟ, ᱢᱮᱱᱠᱷᱟᱱ ᱧᱮᱞ ᱫᱚ ᱦᱟᱸᱜ ᱵᱟᱝ ᱧᱮᱞᱚᱜ ᱠᱟᱱᱟ᱾ ᱧᱮᱞᱚᱜ ᱠᱟᱱᱟ ᱠᱤ? ᱚᱱᱠᱟᱜᱮ ᱡᱟᱦᱟᱸ ᱯᱚᱡᱤᱴᱤᱵᱷ ᱮᱱᱟᱨᱡᱤ ᱮᱵᱚᱝ ᱱᱮᱜᱮᱴᱤᱵᱷ ᱮᱱᱟᱨᱡᱤ, ᱡᱟᱦᱟᱸ ᱵᱟᱹᱲᱤᱡ ᱵᱚᱸᱜᱟ ᱫᱟᱲᱮ ᱟᱨ ᱵᱷᱟᱹᱜᱤ ᱵᱚᱸᱜᱟ ᱫᱟᱲᱮ, ᱚᱱᱟ ᱦᱚᱸ ᱢᱮᱱᱟᱜᱼᱟ᱾ ᱛᱮᱦᱮᱧ ᱵᱟᱹᱲᱤᱡᱟᱜ ᱛᱮᱜ ᱵᱟᱵᱚᱱ ᱫᱟᱲᱮᱭᱟᱜ ᱠᱟᱱᱟ᱾ ᱵᱟᱹᱲᱤᱡ ᱡᱤᱱᱤᱥ, ᱡᱟᱦᱟᱸᱭ ᱰᱟᱹᱱ ᱵᱷᱩᱛ ᱡᱩᱜᱤᱱ, ᱱᱩᱠᱩ ᱛᱮᱜ ᱵᱟᱵᱚᱱ ᱫᱟᱲᱮᱭᱟᱜ ᱠᱟᱱᱟ᱾ ᱟᱨ ᱚᱱᱮ ᱡᱮ ᱡᱟᱦᱟᱸ ᱵᱟᱨ ᱵᱟᱨ ᱞᱤᱧ ᱞᱟᱹᱭᱮᱫᱼᱟ, ᱯᱚᱡᱤᱴᱤᱵᱷ ᱮᱱᱟᱨᱡᱤ, ᱡᱟᱦᱟᱸ ᱯᱚᱡᱤᱴᱤᱵᱷ ᱮᱱᱟᱨᱡᱤ, ᱱᱚᱣᱟ ᱱᱮᱜᱮᱴᱤᱵᱷ ᱮᱱᱟᱨᱡᱤ ᱠᱟᱱᱟ ᱡᱟᱦᱟᱸ ᱵᱟᱹᱲᱤᱡ᱾ ᱯᱚᱡᱤᱴᱤᱵᱷ ᱮᱱᱟᱨᱡᱤ, ᱡᱟᱦᱟᱸ ᱵᱷᱟᱜᱮ ᱵᱚᱸᱜᱟ ᱫᱟᱲᱮ ᱠᱟᱱᱟ, ᱡᱟᱦᱟᱸ ᱵᱷᱟᱜᱮ ᱵᱚᱸᱜᱟ ᱵᱩᱨᱩ ᱫᱮᱵᱟ ᱥᱮᱵᱟ, ᱱᱚᱜᱼᱚᱭ ᱡᱮ ᱞᱤᱧ ᱞᱟᱹᱭᱮᱫᱼᱟ, ᱫᱟᱠᱟ ᱩᱛᱩ ᱚᱠᱟ ᱞᱮᱠᱟ ᱵᱷᱟᱜᱮᱭᱟ, ᱵᱷᱟᱜᱮ ᱵᱚᱸᱜᱟ ᱦᱚᱸ ᱚᱱᱠᱟ ᱠᱚ ᱵᱷᱟᱜᱮᱭᱟ, ᱩᱱᱠᱩ ᱵᱷᱟᱜᱮ ᱠᱚ ᱫᱚᱦᱚ ᱵᱚᱱᱟ᱾ ᱱᱚᱣᱟ ᱡᱩᱫᱤ ᱵᱚᱱ ᱟᱯᱱᱟᱨᱟ, ᱟᱵᱚ ᱵᱷᱟᱜᱮ ᱜᱮᱵᱚ ᱛᱟᱦᱮᱱᱟ᱾ ᱛᱚ ᱚᱱᱟ ᱠᱷᱟᱹᱛᱤᱨ ᱤᱡ ᱟᱲᱚ ᱢᱚᱱᱮ ᱠᱟᱛᱮ ᱰᱟᱹᱱ ᱵᱷᱩᱛ ᱡᱩᱜᱤᱱ ᱠᱚᱫᱚ ᱵᱚᱱ ᱛᱮᱠ ᱠᱚᱢᱟ, ᱵᱷᱟᱜᱮ ᱵᱚᱸᱜᱟ ᱵᱚᱱ ᱥᱮᱵᱟ ᱠᱚᱢᱟ, ᱛᱚᱵᱮᱭᱮᱱᱟ ᱵᱷᱟᱜᱮ ᱵᱚ ᱛᱟᱦᱮᱸ ᱫᱟᱲᱮᱭᱟᱜᱼᱟ᱾ ᱟᱨ ᱚᱞᱚᱜ ᱯᱟᱲᱦᱟᱣ ᱫᱚᱵᱚᱱ ᱪᱮᱫᱚᱜ ᱢᱟ ᱡᱷᱚᱛᱚ ᱜᱮ᱾ ᱚᱞᱚᱜ ᱯᱟᱲᱦᱟᱣ ᱱᱚᱰᱮ ᱠᱷᱚᱱᱟᱜ ᱫᱚ ᱞᱟᱹᱭ ᱦᱩᱭ ᱟᱠᱟᱱᱟ, ᱚᱱᱠᱟ ᱫᱚ ᱵᱟᱝᱟ᱾ ᱱᱚᱰᱮ ᱠᱷᱚᱱ ᱢᱤᱫᱴᱮᱱ ᱨᱩᱴᱤᱱ ᱦᱚᱸ ᱮᱢ ᱦᱩᱭ ᱞᱮᱱᱟ, ᱵᱟᱲᱟᱭᱟᱯᱮ ᱥᱮ ᱵᱟᱝᱟ? ᱥᱟᱶᱛᱟ ᱮᱵᱷᱮᱱ ᱨᱮᱜᱮ ᱢᱮᱱᱟᱜᱼᱟ᱾ ᱟᱢ 8 ᱜᱷᱚᱱᱴᱟ ᱠᱟᱹᱢᱤ ᱢᱮ, 8 ᱜᱷᱚᱱᱴᱟ ᱡᱟᱹᱯᱤᱫ ᱢᱮ, 8 8 16 ᱜᱷᱚᱱᱴᱟ ᱦᱩᱭᱱᱟ, ᱟᱨᱚ 16 ᱜᱷᱚᱱᱴᱟ ᱢᱮᱱᱟᱜᱼᱟ᱾ ᱚᱱᱟ ᱢᱩᱫᱽᱨᱮ 2 ᱜᱷᱚᱱᱴᱟ ᱚᱲᱟᱜ ᱦᱚᱲ ᱥᱚᱢᱚᱭ ᱮᱢᱟ ᱠᱚᱢᱮ᱾ 8 8 16, 17 18᱾ 2 ᱜᱷᱚᱱᱴᱟ ᱟᱢ ᱜᱟᱛᱮ ᱥᱟᱞᱟᱜ ᱫᱟᱬᱟᱱ ᱢᱮ, 19 20᱾ 2 ᱜᱷᱚᱱᱴᱟ ᱥᱟᱶᱛᱟ ᱞᱟᱹᱜᱤᱫ ᱠᱟᱹᱢᱤ ᱢᱮ, 22᱾ ᱟᱨ ᱡᱟᱦᱟᱸ 2 ᱜᱷᱚᱱᱴᱟ ᱥᱟᱨᱮᱡᱚᱜ ᱠᱟᱱᱟ, ᱚᱱᱟ 2 ᱜᱷᱚᱱᱴᱟ ᱚᱱᱛᱚᱛᱚ ᱢᱮᱰᱤᱴᱮᱥᱚᱱ ᱠᱚᱨᱟᱣ ᱢᱮ, ᱠᱟᱹᱡ ᱪᱩᱞᱩᱝ ᱵᱚᱸᱜᱟ ᱵᱩᱨᱩ ᱠᱚ ᱫᱮᱵᱟ ᱥᱮᱵᱟ ᱠᱚᱢᱮ, ᱧᱮᱞᱟᱢ ᱢᱟᱹᱱᱢᱤ ᱞᱮᱠᱟ ᱢᱟᱹᱱᱢᱤᱢ ᱵᱮᱱᱟᱜᱼᱟ᱾ ᱠᱟᱡᱽ ᱠᱟᱹᱢᱤ ᱵᱟᱹᱜᱤ ᱠᱟᱛᱮ ᱵᱚᱸᱜᱟ ᱵᱩᱨᱩ ᱫᱮᱵᱟ ᱥᱮᱵᱟ ᱫᱚ ᱵᱟᱭ ᱞᱟᱹᱭᱮᱜᱼᱟ᱾ ᱟᱨᱮ, ᱢᱟᱹᱱᱢᱤ ᱞᱮᱠᱟ ᱢᱟᱹᱱᱢᱤ ᱵᱮᱱᱟᱜ ᱠᱷᱟᱹᱛᱤᱨ ᱮᱴᱟᱜ ᱡᱟᱹᱛ ᱪᱷᱟᱹᱛᱤᱠ ᱠᱚ ᱡᱩᱫᱤ ᱵᱚᱱ ᱧᱮᱞ ᱠᱚᱣᱟ ᱥᱮ, ᱛᱩᱲᱩᱠ 1-2 ᱜᱷᱚᱱᱴᱟ ᱚᱱᱛᱚᱨ ᱠᱚ ᱟᱞᱞᱟ ᱟᱞᱞᱟᱭᱮᱜᱼᱟ᱾ ᱚᱱᱟ ᱠᱷᱟᱹᱛᱤᱨ ᱛᱮᱦᱮᱧ ᱛᱩᱲᱩᱠ ᱟᱠᱚᱣᱟᱜ ᱫᱤᱥᱚᱢ ᱠᱚ ᱵᱮᱱᱟᱣ ᱟᱠᱟᱫᱼᱟ᱾ ᱯᱟᱠᱤᱥᱛᱟᱱ, ᱟᱯᱷᱜᱟᱱᱤᱥᱛᱟᱱ, ᱵᱷᱟᱜᱮ ᱵᱚᱸᱜᱟ, ᱯᱚᱡᱤᱴᱤᱵᱷ ᱮᱱᱟᱨᱡᱤ ᱧᱟᱢ ᱞᱟᱹᱜᱤᱫ 1-2 ᱜᱷᱚᱱᱴᱟ ᱚᱱᱛᱚᱨ᱾ ᱛᱮᱦᱮᱧ ᱤᱝᱨᱮᱡᱽ ᱠᱚ ᱵᱟᱨ ᱯᱮ ᱵᱮᱲᱟ ᱯᱨᱟᱨᱛᱷᱚᱱᱟᱭᱮᱫᱼᱟ ᱠᱚ, ᱯᱨᱚᱛᱛᱮᱠ ᱨᱚᱵᱤᱵᱟᱨ ᱠᱮ ᱨᱚᱵᱤᱵᱟᱨ ᱟᱠᱚᱣᱟᱜ ᱪᱟᱨᱪ ᱨᱮᱠᱚ ᱪᱟᱞᱟᱜ ᱠᱟᱱᱟ, ᱡᱩᱢᱤᱫᱚᱜ ᱠᱟᱱᱟ ᱠᱚ᱾ ᱩᱱᱠᱩ ᱵᱟᱠᱚ ᱞᱟᱹᱭᱮᱜᱼᱟ, ᱡᱷᱚᱛᱚ ᱠᱷᱚᱱᱟᱜ ᱥᱟᱭᱮᱱᱥ ᱥᱮ ᱵᱤᱜᱽᱜᱟᱱᱤ ᱢᱟ ᱤᱝᱨᱮᱡᱽ ᱠᱚ ᱵᱮᱥᱤ ᱢᱮᱱᱟᱜ ᱠᱚᱣᱟ ᱥᱮ, ᱱᱩᱠᱩ ᱪᱮᱫᱟᱜ ᱵᱟᱠᱚ ᱞᱟᱹᱭᱮᱜᱼᱟ ᱵᱚᱸᱜᱟ ᱫᱟᱲᱮ ᱛᱟᱦᱚᱞᱮ ᱫᱮᱠᱷᱟᱣ ᱯᱮ ᱫᱮ, ᱵᱟᱯᱮ ᱫᱮᱠᱷᱟᱣ ᱫᱟᱲᱮᱭᱟᱜ ᱠᱟᱱᱟ, ᱚᱱᱟ ᱠᱚ ᱥᱟᱵ ᱨᱟᱹᱯᱩᱫ ᱜᱤᱰᱤ ᱯᱮ᱾ ᱛᱮᱦᱮᱧ ᱡᱩᱫᱤ ᱱᱮᱜᱮᱴᱤᱵᱷ ᱮᱱᱟᱨᱡᱤ ᱵᱟᱹᱱᱩᱜᱼᱟ, ᱱᱮᱜᱮᱴᱤᱵᱷ ᱡᱟᱦᱟᱸ ᱮᱱᱟᱨᱡᱤ ᱡᱩᱫᱤ ᱵᱟᱹᱱᱩᱜᱼᱟ, ᱮᱱᱤᱧ ᱚᱞᱮᱫᱼᱟ ᱱᱮᱜᱮᱴᱤᱵᱷ ᱡᱟᱦᱟᱸ ᱮᱱᱟᱨᱡᱤ, ᱱᱚᱣᱟ ᱡᱩᱫᱤ ᱵᱟᱹᱱᱩᱜᱼᱟ, ᱛᱟᱦᱚᱞᱮ ᱯᱚᱡᱤᱴᱤᱵᱷ ᱦᱚᱸ ᱵᱟᱹᱱᱩᱜᱼᱟ᱾ ᱛᱟᱦᱚᱞᱮ ᱟᱹᱞᱤᱧ ᱢᱟᱞᱤᱧ ᱞᱟᱹᱭᱮᱜᱼᱟ, ᱯᱨᱚᱛᱛᱮᱠᱴᱤ ᱪᱟᱨᱪ ᱠᱚᱠᱚ ᱨᱟᱹᱯᱩᱫ ᱢᱟ, ᱯᱨᱚᱛᱛᱮᱠᱴᱤ ᱢᱚᱱᱫᱤᱨ ᱠᱚᱠᱚ ᱨᱟᱹᱯᱩᱫ ᱢᱟ᱾ ᱡᱟᱦᱟᱸ ᱱᱩᱠᱩ ᱠᱚᱠᱚ ᱢᱩᱨᱠᱷᱚ ᱜᱮᱭᱟ, ᱡᱟᱦᱟᱸ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱟᱦᱟᱸ ᱨᱟᱢ ᱢᱚᱱᱫᱤᱨ ᱠᱚᱠᱚ ᱵᱮᱱᱟᱣ ᱠᱮᱜᱼᱟ, ᱡᱚᱦᱟᱨ ᱜᱮ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱚᱰ ᱡᱚᱦᱟᱨ᱾ ᱟᱨ ᱱᱚᱣᱟ ᱵᱷᱤᱰᱤᱭᱳ ᱱᱚᱰᱮ ᱜᱮᱵᱚ ᱛᱷᱩᱠᱩᱢ ᱫᱚᱦᱚ ᱠᱮᱜᱼᱟ, ᱠᱟᱨᱮᱱᱴ ᱪᱟᱞᱟᱣ ᱮᱱ ᱛᱟᱵᱚᱱᱟ᱾